ᱵᱟᱲᱜᱮ ᱥᱩᱨ ᱨᱮ ᱫᱚᱨᱠᱟᱨ ᱛᱟᱞᱮ ᱵᱟᱹᱪᱩᱜ ᱟᱹᱱᱤᱡ, ᱟᱨ ᱚᱱᱟ ᱩᱰᱟᱹᱜ ᱜᱟᱹᱰᱤ ᱨᱮᱦᱚᱸ ᱫᱮᱡᱚᱜ ᱞᱟᱹᱜᱤᱫ ᱛᱟᱞᱮ ᱫᱟᱲᱮ ᱦᱚᱸ ᱛᱟᱞᱮ ᱵᱟᱹᱪᱩᱜ ᱟᱹᱱᱤᱡ᱾ ᱟᱞᱮ ᱫᱚ ᱱᱚᱰᱮ ᱫᱚ ᱵᱟᱞᱮ ᱟᱲᱟᱜᱟ᱾ ᱟᱞᱮ ᱫᱚ ᱦᱟᱥᱟ ᱟᱨ ᱵᱷᱟᱥᱟ ᱫᱚ ᱛᱤᱥ ᱦᱚᱸ ᱵᱟᱞᱮ ᱟᱲᱟᱜᱟ ᱱᱚᱣᱟ ᱢᱩᱨᱜᱟᱹ ᱟᱹᱛᱩ ᱨᱮ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱛᱮᱦᱮᱧ ᱨᱟᱭᱨᱚᱝᱯᱩᱨ ᱥᱚᱵ ᱰᱤᱵᱷᱤᱡᱚᱱ ᱡᱟᱦᱟᱸ ᱯᱩᱨᱱᱟᱯᱟᱱᱤ ᱡᱤᱯᱤ ᱡᱟᱦᱟᱸ ᱢᱮᱱᱟᱜ ᱟᱠᱟᱫᱟ, ᱱᱚᱣᱟ ᱡᱤᱯᱤ ᱨᱮᱱᱟᱜ ᱢᱩᱨᱜᱟᱹ ᱜᱷᱩᱴᱩ ᱟᱹᱛᱩ ᱨᱮ ᱢᱮᱱᱟᱜ ᱵᱚᱱᱟ᱾ ᱢᱮᱱᱫᱚ ᱪᱟᱞᱟᱣᱮᱱ ᱫᱤᱱ ᱨᱮ ᱡᱟᱦᱟᱸ ᱯᱩᱠᱷᱩᱨᱤᱭᱟᱹ ᱡᱟᱯᱟᱜ ᱨᱮ ᱡᱟᱦᱟᱸ ᱮᱨᱳᱰᱨᱳᱢ ᱯᱷᱤᱞᱰ ᱢᱮᱱᱟᱜ ᱟᱠᱟᱫᱟ, ᱱᱚᱣᱟ ᱠᱚ ᱤᱫᱤ ᱠᱟᱛᱮ ᱜᱮ ᱞᱮᱛᱟᱲ ᱞᱮᱛᱟᱲ ᱯᱨᱚᱥᱟᱥᱚᱱ ᱯᱟᱦᱴᱟ ᱥᱮᱱ ᱠᱷᱚᱱ ᱥᱟᱯᱲᱟᱣ ᱪᱟᱞᱟᱜ ᱠᱟᱱ ᱜᱮᱭᱟ᱾ ᱟᱭᱢᱟ ᱫᱷᱟᱣ ᱜᱨᱟᱢ ᱥᱚᱵᱷᱟ ᱱᱮᱛᱟᱨ ᱵᱚᱱ ᱧᱮᱞ ᱟᱠᱟᱫᱟ, ᱛᱚᱵᱮ ᱡᱚᱛᱚ ᱜᱨᱟᱢ ᱥᱚᱵᱷᱟ ᱨᱮᱜᱮ ᱵᱷᱩᱸᱰᱩᱨ ᱵᱚᱱ ᱧᱮᱞ ᱟᱠᱟᱫᱟ᱾ ᱮᱱᱠᱷᱟᱱ ᱦᱚᱞᱟᱱᱟᱜ ᱫᱤᱱ ᱨᱮᱦᱚᱸ ᱢᱤᱫᱴᱟᱝ ᱜᱨᱟᱢ ᱥᱚᱵᱷᱟ ᱧᱮᱞᱚᱜᱚᱜ ᱠᱟᱱ ᱛᱟᱦᱮᱸᱫ᱾ ᱱᱚᱣᱟ ᱠᱚ ᱤᱫᱤ ᱠᱟᱛᱮ ᱵᱮᱥ ᱜᱟᱹᱦᱤᱨ ᱵᱚᱱ ᱵᱟᱲᱟᱭᱟ ᱟᱨ ᱥᱤᱫᱷᱟᱹ ᱢᱮᱱᱟᱜ ᱵᱚᱱ ᱛᱟᱦᱮᱸᱫ ᱜᱨᱟᱣᱩᱱᱰ ᱡᱤᱨᱳ ᱨᱮ, ᱡᱟᱦᱟᱸ ᱞᱮᱠᱟ ᱢᱮᱱᱫᱚ ᱢᱩᱨᱜᱟᱹ ᱜᱷᱩᱴᱩ ᱟᱹᱛᱩ ᱨᱮ ᱢᱮᱱᱟᱜ ᱟᱠᱟᱫ ᱵᱚᱱᱟ᱾ ᱟᱨ ᱦᱚᱞᱟᱱᱟᱜ ᱜᱟᱞᱚᱪ ᱤᱫᱤ ᱠᱟᱛᱮ, ᱦᱚᱞᱟᱱᱟᱜ ᱜᱨᱟᱢ ᱥᱚᱵᱷᱟ ᱤᱫᱤ ᱠᱟᱛᱮ ᱜᱟᱹᱦᱤᱨ ᱟᱯᱰᱮᱴ ᱵᱚᱱ ᱦᱟᱛᱟᱣᱟ᱾ ᱱᱚᱰᱮ ᱟᱵᱚ ᱥᱟᱞᱟᱜ ᱜᱚᱢᱠᱮ ᱠᱚ ᱢᱮᱱᱟᱜ ᱠᱚᱣᱟ, ᱩᱱᱠᱩᱣᱟᱜ ᱢᱤᱫ ᱵᱟᱨ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱟᱹᱞᱤᱧ ᱫᱚ ᱧᱩᱛᱩᱢ ᱛᱟᱹᱞᱤᱧ ᱫᱚ ᱢᱟᱱᱥᱤᱝ ᱵᱟᱥᱠᱮ, ᱟᱹᱛᱩ ᱢᱩᱨᱜᱟᱹ ᱜᱷᱩᱴᱩ᱾ ᱮᱱᱛᱮ ᱠᱷᱟᱱ ᱜᱚᱢᱠᱮ, ᱦᱚᱞᱟ ᱢᱤᱫ ᱪᱤᱛᱟᱹᱨ ᱧᱮᱞᱚᱜᱚᱜ ᱠᱟᱱ ᱛᱟᱦᱮᱸᱱ, ᱟᱯᱮᱭᱟᱜ ᱜᱨᱟᱢ ᱥᱚᱵᱷᱟ ᱦᱩᱭᱩᱜᱚᱜ ᱠᱟᱱ ᱛᱟᱦᱮᱸᱱ ᱱᱚᱰᱮ᱾ ᱦᱳᱭ, ᱦᱳᱭ᱾ ᱱᱚᱣᱟ ᱫᱚ ᱛᱤᱱᱟᱹᱜ ᱨᱮᱱᱟᱜ ᱜᱨᱟᱢ ᱥᱚᱵᱷᱟ ᱠᱟᱱᱟ ᱟᱨ ᱛᱤᱱ ᱫᱷᱟᱣ ᱜᱨᱟᱢ ᱥᱚᱵᱷᱟ ᱦᱩᱭ ᱟᱠᱟᱱᱟ? ᱟᱨ ᱱᱚᱣᱟ ᱫᱚ ᱱᱟᱜ ᱜᱨᱟᱢ ᱥᱚᱵᱷᱟ ᱫᱚ ᱥᱮᱠᱮᱱᱰ ᱪᱟᱱᱥ ᱠᱟᱱᱟ ᱛᱟᱞᱮ, ᱦᱳᱭ, ᱥᱮᱠᱮᱱᱰ ᱥᱤᱨᱤᱭᱟᱞ ᱠᱟᱱᱟ᱾ ᱟᱫᱚ ᱦᱚᱞᱟᱱᱟᱜ ᱜᱨᱟᱢ ᱥᱚᱵᱷᱟ ᱦᱚᱸ ᱦᱩᱭᱮᱱ ᱫᱚ ᱪᱮᱫ ᱦᱚᱸ ᱰᱤᱥᱤᱥᱚᱱ ᱢᱟ ᱵᱟᱞᱮ ᱧᱟᱢ ᱫᱟᱲᱮᱭᱟᱫᱟ᱾ ᱢᱟᱱᱮ ᱟᱞᱮ ᱢᱤᱴᱤᱝ ᱢᱤᱴᱤᱝ ᱛᱩᱞᱩᱡ ᱜᱮ ᱱᱩᱠᱩ ᱯᱨᱚᱥᱟᱥᱚᱱᱤᱠ ᱠᱚ ᱡᱟᱦᱟᱸ ᱠᱚ ᱦᱮᱡ ᱞᱮᱱᱟ, ᱡᱚᱛᱚ ᱠᱚ ᱩᱴᱷᱟᱹᱣ ᱮᱱᱟ ᱟᱠᱚ ᱛᱮᱜᱮ᱾ ᱪᱮᱫ ᱦᱚᱸ ᱴᱷᱟᱹᱣᱠᱟᱹ ᱵᱟᱞᱮ ᱵᱟᱲᱟᱭ ᱫᱟᱲᱮᱭᱟᱫᱟ᱾ ᱢᱟᱱᱮ ᱜᱨᱟᱢ ᱥᱚᱵᱷᱟ ᱛᱮᱫ ᱢᱟᱱᱮ ᱰᱤᱥᱢᱤᱥ ᱮᱱᱟ ᱢᱮᱱᱛᱮ ᱠᱚ ᱢᱮᱱ ᱠᱮᱜᱼᱟ, ᱠᱮᱱᱥᱮᱞ ᱮᱱᱟ᱾ ᱠᱮᱱᱥᱮᱞ ᱮᱱᱟ᱾ ᱦᱚᱸ᱾ ᱢᱟᱱᱮ ᱦᱚᱞᱟ ᱡᱟᱦᱟᱸ ᱤᱫᱤ ᱠᱟᱛᱮ ᱯᱮ ᱫᱩᱲᱩᱵ ᱞᱮᱱᱟ, ᱪᱮᱫ ᱤᱫᱤ ᱠᱟᱛᱮ ᱯᱮ ᱫᱩᱲᱩᱵ ᱞᱮᱱᱟ? ᱱᱚᱣᱟ ᱫᱚ ᱱᱟᱦᱟᱜ ᱱᱚᱣᱟ ᱮᱭᱟᱨ ᱥᱴᱨᱤᱯ ᱵᱟᱲᱦᱟᱣ ᱞᱟᱹᱜᱤᱫ ᱟᱨ ᱟᱭᱩᱨᱵᱮᱫᱤᱠ ᱵᱟᱠᱷᱨᱟ ᱢᱩᱨᱜᱟᱹ ᱜᱷᱩᱴᱩ ᱨᱮ ᱡᱟᱦᱟᱸ ᱦᱩᱭᱩᱜ ᱠᱟᱱᱟ ᱟᱭᱩᱨᱵᱮᱫᱤᱠ ᱠᱚᱞᱮᱡᱽ, ᱚᱱᱟ ᱵᱟᱠᱷᱨᱟ ᱞᱮ ᱫᱩᱲᱩᱵ ᱞᱮᱱᱟ᱾ ᱟᱨ ᱮᱱᱛᱮ ᱠᱷᱟᱱ ᱛᱤᱱᱟᱹᱝ ᱯᱩᱨᱟᱹ ᱟᱹᱛᱩ ᱦᱚᱲ ᱡᱟᱠ ᱯᱮ ᱛᱟᱦᱮᱸ ᱠᱟᱱᱟ ᱪᱮ ᱟᱨ ᱟᱹᱛᱩ ᱡᱚ ᱯᱚᱧᱪᱟᱭᱮᱛ ᱥᱟᱨᱟ ᱦᱚᱲ ᱠᱚ ᱡᱟᱣᱨᱟ ᱞᱮᱱᱟ ᱟᱹᱰᱤ ᱥᱟᱸᱜᱮ ᱜᱮ᱾ ᱟᱫᱚ ᱚᱱᱟ ᱢᱤᱴᱤᱝ ᱨᱮ ᱚᱱᱮ ᱚᱱᱠᱟ ᱰᱷᱚᱝᱜᱚᱞ ᱯᱷᱚᱥᱚᱞ ᱨᱮᱱᱟᱜ ᱢᱤᱴᱤᱝ ᱛᱟᱞᱮ, ᱪᱮᱫ ᱦᱚᱸ ᱵᱟᱠᱚ ᱴᱷᱟᱹᱣᱠᱟᱹ ᱵᱟᱠᱚ ᱮᱢᱟᱜ ᱞᱮᱭᱟ, ᱟᱠᱚ ᱯᱨᱚᱥᱟᱥᱚᱱᱤᱠ ᱠᱚ ᱩᱴᱷᱟᱹᱣ ᱮᱱᱟ ᱡᱚᱛᱚ᱾ ᱡᱟᱦᱟᱸ ᱠᱚ ᱰᱟᱠᱟᱣ ᱞᱮᱜᱼᱟ, ᱩᱱᱠᱩ ᱠᱚ ᱩᱴᱷᱟᱹᱣ ᱮᱱᱟ᱾ ᱟᱯᱮᱭᱟᱜ ᱢᱚᱛᱚ ᱪᱮᱫ ᱛᱟᱦᱮᱸ ᱠᱟᱱᱟ? ᱟᱞᱮᱭᱟᱜ ᱢᱚᱛᱚ ᱫᱚ ᱛᱟᱦᱮᱸ ᱠᱟᱱᱟ ᱡᱮ ᱟᱞᱮ ᱫᱚ ᱱᱚᱰᱮ ᱫᱚ ᱵᱟᱞᱮ ᱟᱲᱟᱜᱟ ᱢᱮᱱᱛᱮ, ᱟᱞᱮᱭᱟᱜ ᱡᱟᱭᱜᱟ ᱥᱚᱨᱴ ᱜᱮᱭᱟ, ᱢᱟᱲᱟᱝ ᱠᱷᱚᱱ ᱞᱮ ᱟᱲᱟᱜ ᱠᱷᱟᱡ ᱮᱨᱳᱰᱨᱚᱢ ᱞᱟᱹᱜᱤᱫ ᱛᱮ, ᱤᱱᱟᱹ ᱵᱷᱤᱛᱨᱤ ᱨᱮᱜᱮ ᱡᱩᱫᱤ ᱰᱮᱵᱷᱞᱚᱯ ᱠᱷᱟᱱᱮ ᱰᱮᱵᱷᱞᱚᱯ ᱢᱟᱭ, ᱟᱨ ᱚᱱᱟ ᱠᱷᱚᱱ ᱵᱟᱦᱨᱮ ᱫᱚ ᱵᱟᱞᱮ ᱟᱲᱟᱜ ᱟᱭᱟ, ᱢᱟᱱᱮ ᱵᱤᱥᱛᱤ ᱡᱟᱭᱜᱟ ᱫᱚ ᱵᱟᱞᱮ ᱮᱢᱟᱭᱟ᱾ ᱚᱱᱟᱞᱮ ᱴᱷᱟᱹᱣᱠᱟᱹ ᱟᱠᱟᱫ ᱟᱞᱮ ᱫᱚ, ᱟᱨ ᱚᱱᱟᱜᱮ ᱦᱚᱞᱟ ᱦᱚᱸᱞᱮ ᱢᱮᱱ ᱞᱮᱜᱼᱟ᱾ ᱢᱟᱱᱮ ᱦᱚᱞᱟ ᱧᱮᱞᱚᱜᱚᱜ ᱠᱟᱱ ᱛᱟᱦᱮᱸᱫ 1 ᱜᱷᱚᱱᱴᱟ ᱠᱷᱚᱱ ᱦᱚᱸ ᱵᱤᱥᱛᱤ, ᱢᱮᱱᱫᱚ ᱡᱮᱛᱮ ᱯᱨᱚᱥᱟᱥᱚᱱᱤᱠ ᱠᱚ ᱦᱮᱡ ᱮᱱᱟ, ᱟᱠᱚ ᱠᱚ ᱟᱞᱳᱪᱚᱱᱟ ᱠᱮᱜᱼᱟ᱾ ᱦᱳᱭ᱾ ᱢᱮᱱᱠᱷᱟᱱ ᱟᱞᱳᱪᱚᱱᱟ ᱟᱫᱷᱟ ᱨᱮᱠᱚ ᱵᱮᱨᱮᱫ ᱮᱱᱟ ᱢᱮᱱᱛᱮ ᱠᱷᱚᱵᱚᱨ ᱠᱷᱚᱱ ᱱᱚᱝᱠᱟ ᱵᱟᱲᱟᱭᱚᱜ ᱠᱟᱱᱟ᱾ ᱱᱚᱣᱟ ᱛᱤᱱᱟᱹᱝ ᱥᱟᱹᱨᱤ, ᱪᱮᱫ ᱞᱮᱠᱟ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱦᱩᱭ ᱟᱠᱟᱱᱟ ᱦᱚᱞᱟ, ᱱᱚᱣᱟ ᱥᱟᱹᱨᱤ ᱠᱟᱛᱷᱟ ᱜᱮ᱾ ᱟᱨ ᱚᱱᱮ ᱟᱫᱷᱟ ᱨᱮᱠᱚ ᱵᱮᱨᱮᱫ ᱵᱟᱹᱜᱤᱭᱟᱫ ᱞᱮᱭᱟ, ᱢᱟᱱᱮ ᱪᱮᱫ ᱦᱚᱸ ᱟᱞᱮ ᱴᱷᱟᱹᱣᱠᱟᱹ ᱵᱟᱞᱮ ᱧᱟᱢ ᱫᱟᱲᱮᱭᱟᱫᱟ ᱨᱤᱯᱳᱨᱴ ᱛᱮᱫ᱾ ᱡᱮ ᱫᱟᱹᱵᱤ ᱛᱟᱞᱮ ᱤᱭᱟᱹ ᱯᱩᱨᱩᱱ ᱮᱱᱟ, ᱡᱮ ᱵᱟᱠᱚ ᱠᱚᱨᱟᱣᱟ ᱢᱮᱱᱛᱮ ᱚᱱᱟ ᱦᱚᱸ ᱵᱟᱞᱮ ᱵᱟᱲᱟᱭ ᱫᱟᱲᱮᱭᱟᱫᱟ, ᱪᱮ ᱠᱚᱨᱟᱣ ᱟᱠᱚ ᱢᱮᱱᱛᱮ ᱚᱱᱟ ᱦᱚᱸ ᱵᱟᱞᱮ ᱠᱚ ᱞᱟᱹᱭᱟᱫ ᱞᱮᱭᱟ᱾ ᱠᱚᱨᱟᱣ ᱜᱮᱭᱟᱞᱮ ᱢᱮᱱᱛᱮ ᱦᱚᱸ ᱵᱟᱠᱚ ᱢᱮᱱ ᱟᱠᱟᱫᱼᱟ᱾ ᱟᱨ ᱟᱞᱮ ᱫᱚᱞᱮ ᱫᱟᱹᱵᱤ ᱟᱠᱟᱫ ᱪᱮ ᱱᱚᱰᱮ ᱫᱚ ᱵᱟᱞᱮ ᱠᱚᱨᱟᱣ ᱦᱚᱪᱚᱭᱟ ᱢᱮᱱᱛᱮ, ᱡᱟᱭᱜᱟ ᱚᱵᱷᱟᱵ ᱤᱫᱤ ᱠᱟᱛᱮ᱾ ᱱᱚᱣᱟ ᱠᱚ ᱠᱚᱨᱟᱣ ᱟᱠᱟᱫ ᱜᱮᱭᱟ, ᱮᱱᱛᱮ ᱨᱮᱦᱚᱸ ᱟᱞᱮ ᱫᱚ ᱡᱳᱨ ᱟᱠᱟᱫ ᱡᱮ ᱵᱟᱞᱮ ᱟᱲᱟᱜᱟ ᱢᱮᱱᱛᱮ ᱞᱮ ᱴᱷᱟᱹᱣᱠᱟᱹ ᱟᱠᱟᱫᱼᱟ᱾ ᱡᱟᱦᱟᱸ ᱛᱤᱱᱟᱹᱜ ᱢᱟᱲᱟᱝ ᱞᱮ ᱟᱲᱟᱜ ᱟᱠᱟᱫ ᱤᱱᱟᱹ ᱡᱟᱭᱜᱟ ᱠᱷᱚᱱ ᱟᱨ ᱮᱠᱥᱴᱨᱟ ᱫᱚ ᱵᱟᱞᱮ ᱤᱫᱤ ᱦᱚᱪᱚᱣᱟᱭᱟ, ᱵᱟᱞᱮ ᱠᱚᱨᱟᱣ ᱦᱚᱪᱚᱣᱟᱭᱟ᱾ ᱨᱮᱡᱟᱞᱴ ᱢᱟ ᱱᱤᱛᱚᱜ ᱫᱷᱟᱹᱵᱤᱡ ᱟᱹᱣᱨᱤ ᱞᱮ ᱧᱟᱢᱟ, ᱱᱤᱛᱚᱜ ᱫᱷᱟᱹᱵᱤᱡ ᱛᱮ ᱪᱮᱫ ᱦᱚᱸ ᱵᱟᱠᱚ ᱨᱩᱣᱟᱹᱲ ᱟᱠᱟᱫ ᱞᱮᱭᱟ ᱱᱟᱞᱟ ᱨᱮᱡᱟᱞᱴ ᱫᱚ᱾ ᱮᱸᱰᱮᱠᱷᱟᱱ ᱢᱤᱫ ᱠᱟᱛᱷᱟ ᱡᱟᱦᱟᱸ ᱞᱮᱠᱟ ᱛᱮᱦᱮᱧ ᱟᱠᱚ ᱠᱚ ᱥᱟᱞᱟᱜ ᱫᱩᱲᱩᱵ ᱞᱟᱹᱜᱤᱫ ᱡᱟᱦᱟᱸ ᱞᱮᱠᱟᱱᱟᱜ ᱠᱷᱚᱵᱚᱨ ᱠᱚ ᱦᱤᱡᱩᱜ ᱠᱟᱱᱟ ᱪᱮ ᱵᱟᱝᱟ? ᱡᱮ ᱚᱱᱟ ᱱᱤᱛᱚᱜ ᱫᱚ ᱵᱟᱝ ᱜᱮ, ᱚᱱᱟ ᱠᱚᱫᱚ ᱵᱟᱠᱚ ᱮᱢ ᱟᱠᱟᱫ ᱞᱮᱭᱟ ᱱᱤᱛᱚᱜ ᱫᱷᱟᱹᱵᱤᱡ ᱛᱮ᱾ ᱱᱤᱛᱚᱜ ᱫᱷᱟᱹᱵᱤᱡ ᱛᱮ ᱚᱱᱠᱟ ᱪᱮᱫ ᱦᱚᱸ ᱵᱟᱝ ᱪᱮᱫ ᱦᱚᱸ ᱵᱟᱠᱚ ᱢᱮᱱ ᱟᱠᱟᱫ ᱞᱮᱭᱟ ᱡᱮ ᱫᱩᱲᱩᱵ ᱢᱤᱫᱩᱜ ᱠᱟᱛᱮ ᱵᱚ ᱴᱷᱟᱹᱣᱠᱟᱹᱭᱟ ᱢᱮᱱᱛᱮ, ᱚᱱᱟ ᱫᱚ ᱵᱟᱠᱚ ᱮᱢ ᱟᱠᱟᱫ ᱞᱮᱭᱟ ᱱᱤᱛᱚᱜ ᱫᱷᱟᱹᱵᱤᱡ ᱛᱮ᱾ ᱜᱩᱨᱩ ᱵᱟᱞᱟᱭ ᱟᱹᱜᱩ ᱞᱮᱫ ᱠᱚᱣᱟ ᱪᱮ ᱵᱟᱝ, ᱟᱯᱮ ᱱᱚᱣᱟ ᱥᱚᱢᱚᱨᱛᱷᱚᱱ ᱯᱮ ᱢᱮᱱᱛᱮ, ᱚᱱᱟ ᱦᱤᱥᱟᱹᱵ ᱛᱮ ᱯᱟᱞᱮ ᱪᱮᱫ ᱩᱱᱠᱩ ᱪᱟᱱᱥ ᱵᱟᱞᱮ ᱮᱢᱟᱫ ᱠᱚ ᱠᱷᱟᱹᱛᱤᱨ ᱛᱮ ᱱᱩᱠᱩ ᱫᱚ ᱟᱞᱮ ᱠᱚ ᱢᱟᱱᱮ ᱠᱚ ᱤᱭᱟᱹ ᱠᱮᱫ ᱞᱮᱭᱟ, ᱮᱵᱷᱚᱭᱮᱰ ᱮᱫ ᱯᱮᱭᱟ ᱠᱚ᱾ ᱮᱵᱷᱚᱭᱮᱰ ᱠᱮᱫ ᱞᱮᱭᱟ᱾ ᱟᱨ ᱩᱱᱠᱩ ᱫᱚ ᱩᱱᱠᱩᱣᱟᱜ ᱠᱟᱛᱷᱟ ᱛᱮᱠᱚ ᱪᱟᱞᱟᱣ ᱮᱱᱟ, ᱩᱱᱠᱩ ᱥᱟᱶᱛᱮ ᱟᱠᱚ ᱦᱚᱸᱠᱚ ᱪᱟᱞᱟᱣ ᱛᱚᱨᱟ ᱮᱱᱟ ᱯᱨᱚᱥᱟᱥᱚᱱᱤᱠ ᱵᱤᱵᱷᱟᱜᱽ ᱦᱚᱸ᱾ ᱮᱱᱠᱷᱟᱱ ᱠᱚᱨᱟᱣ ᱦᱚᱪᱚᱭᱟ ᱯᱮ ᱪᱮ ᱵᱟᱝ ᱟᱯᱮ ᱪᱮᱫ? ᱟᱞᱮ ᱫᱚ ᱱᱟᱦᱟᱜ ᱱᱤᱛᱚᱜ ᱫᱚᱞᱮ ᱢᱮᱱ ᱟᱠᱟᱫ ᱠᱚᱨᱟᱣ ᱫᱚ ᱠᱚᱨᱟᱣ ᱢᱟ, ᱡᱟᱦᱟᱸ ᱛᱤᱱᱟᱹᱜ ᱢᱟᱲᱟᱝ ᱡᱟᱭᱜᱟ ᱞᱮ ᱮᱢ ᱟᱠᱟᱫᱮᱭᱟ, ᱮᱨᱤᱭᱟ ᱟᱠᱟᱫ ᱟᱭ, ᱵᱟᱣᱩᱱᱰᱟᱨᱤ ᱟᱠᱟᱫ, ᱤᱱᱟᱹ ᱵᱷᱤᱛᱨᱤ ᱨᱮᱜᱮ, ᱟᱨ ᱚᱱᱟ ᱠᱷᱚᱱ ᱵᱟᱦᱨᱮ ᱫᱚ ᱱᱟᱦᱟᱜ ᱵᱟᱝᱞᱮ ᱮᱢᱟᱭᱟ, ᱚᱱᱟ ᱞᱮ ᱴᱷᱟᱹᱣᱠᱟᱹ ᱟᱠᱟᱫ ᱟᱹᱛᱩ ᱦᱚᱲ ᱫᱚ᱾ ᱵᱟᱝ ᱨᱮᱵᱮᱱ ᱨᱮᱱᱟᱜ ᱛᱮᱦᱮᱧ ᱡᱩᱫᱤ ᱮᱨᱳᱰᱨᱮᱱ ᱯᱷᱤᱞᱰ ᱦᱩᱭ ᱞᱮᱱᱠᱷᱟᱱ ᱛᱮᱦᱮᱧ ᱱᱚᱰᱮ ᱟᱯᱮ ᱟᱹᱰᱤ ᱦᱚᱲ ᱯᱮ ᱟᱹᱥᱩᱞᱚᱜᱼᱟ, ᱱᱚᱰᱮᱱ ᱠᱚ ᱟᱞᱮ ᱫᱚᱞᱮ ᱟᱹᱥᱩᱞᱚᱜᱼᱟ, ᱢᱟᱱᱮ ᱫᱚ ᱱᱤᱜ ᱱᱤᱠᱟᱹ ᱟᱞᱮ ᱫᱚ ᱠᱷᱟᱴᱟᱣ ᱠᱟᱛᱮ ᱜᱮ ᱟᱹᱥᱩᱞ ᱦᱩᱭ ᱟᱞᱮ, ᱡᱮ ᱟᱞᱮ ᱫᱚ ᱚᱸᱰᱮ ᱦᱩᱭ ᱞᱮᱱᱠᱷᱟᱱ ᱟᱞᱮ ᱞᱮ ᱰᱮᱵᱷᱞᱚᱯᱟ ᱪᱮ ᱟᱞᱮ ᱞᱮ ᱟᱹᱥᱩᱞᱚᱜᱼᱟ ᱟᱨᱟᱢ ᱛᱮ, ᱚᱱᱟ ᱫᱚ ᱛᱟᱞᱮ ᱵᱟᱹᱱᱩᱜ ᱟᱹᱱᱤᱡ᱾ ᱪᱮᱠᱟᱛᱮ ᱡᱟᱭᱜᱟ ᱠᱚ ᱮᱲᱮ ᱪᱟᱵᱟᱜᱼᱟ, ᱚᱱᱟ ᱫᱚ ᱵᱷᱚᱵᱤᱥᱥᱚᱛ ᱞᱟᱹᱜᱤᱫ ᱡᱟᱭᱜᱟ ᱫᱚᱞᱮ ᱫᱚᱦᱚ ᱠᱟᱜ ᱠᱟᱱᱟ, ᱟᱞᱮ ᱨᱮᱱ ᱦᱚᱯᱚᱱ ᱵᱤᱫᱟᱹᱞ ᱞᱟᱹᱜᱤᱫ᱾ ᱟᱞᱮᱭᱟᱜ ᱱᱤᱝᱠᱟᱹ ᱛᱮᱢᱟ ᱫᱤᱱ ᱫᱤᱱ ᱛᱮᱜᱮ ᱠᱚ ᱪᱟᱵᱟᱭ ᱛᱟᱞᱮ᱾ ᱱᱤᱛᱚᱜ ᱱᱚᱰᱮ ᱮᱨᱳᱰᱨᱟᱢ ᱤᱫᱤᱭᱟ, ᱟᱨ ᱫᱚᱦᱲᱟ ᱟᱭᱩᱨᱵᱮᱫᱤᱠ ᱤᱫᱤᱭᱟ, ᱚᱱᱛᱮ ᱨᱮ ᱛᱤᱱᱟᱹᱜ ᱡᱟᱭᱜᱟ, ᱮᱱᱠᱷᱟᱱ ᱢᱟ ᱟᱞᱮ ᱢᱟ ᱪᱟᱵᱟᱭᱮᱱᱟ ᱪᱮ᱾ ᱟᱨ ᱢᱮᱨᱚᱢ ᱵᱷᱤᱰᱤ ᱰᱟᱹᱝᱨᱤ ᱛᱟᱞᱮ ᱢᱮᱱᱟᱜ ᱠᱚᱜᱮᱭᱟ, ᱩᱱᱠᱩ ᱚᱠᱟ ᱠᱚᱨᱮ ᱞᱮ ᱟᱹᱛᱤᱧ ᱠᱚᱣᱟ? ᱚᱱᱟ ᱦᱤᱥᱟᱹᱵ ᱛᱮ ᱟᱞᱮ ᱫᱚ ᱡᱟᱭᱜᱟ ᱫᱚ ᱤᱱᱟᱹᱜ ᱠᱷᱚᱱ ᱟᱫᱚ ᱵᱤᱥᱛᱤ ᱫᱚ ᱵᱟᱞᱮ ᱟᱲᱟᱜ ᱟᱭᱟ, ᱡᱟᱦᱟᱸ ᱞᱮ ᱟᱲᱟᱜ ᱟᱠᱟᱫᱟ ᱤᱱᱟᱹᱜ ᱜᱮ᱾ ᱚᱱᱟ ᱵᱟᱣᱩᱱᱰᱟᱨᱤ ᱵᱷᱤᱛᱨᱤ ᱨᱮᱜᱮ ᱡᱟᱦᱟᱸᱭ ᱰᱮᱵᱷᱞᱚᱯᱟ ᱤᱱᱟᱹᱜ ᱨᱮᱜᱮ ᱰᱮᱵᱷᱞᱚᱯ ᱢᱟᱭ᱾ ᱟᱞᱮᱭᱟᱜ ᱰᱮᱵᱷᱞᱚᱯ ᱢᱟ ᱵᱟᱭ ᱦᱩᱭᱩᱜ ᱠᱟᱱᱟ, ᱱᱩᱠᱩ ᱟᱠᱚᱣᱟᱜ ᱥᱩᱵᱤᱫᱷᱟ ᱜᱮ ᱦᱩᱭᱩᱜ ᱠᱟᱱᱟ᱾ ᱟᱪᱪᱷᱟ, ᱟᱵᱚ ᱨᱮᱸᱜᱮᱡ ᱦᱚᱲ ᱠᱟᱱᱟ ᱵᱚ, ᱩᱰᱟᱹᱜ ᱜᱟᱹᱰᱤ ᱨᱮᱵᱚ ᱫᱮᱡ ᱫᱟᱲᱮᱭᱟᱜᱼᱟ ᱪᱮ ᱯᱮᱥᱮᱱᱴ ᱵᱚ ᱤᱫᱤ ᱫᱟᱲᱮᱭᱟᱜᱼᱟ? ᱯᱩᱭᱥᱟᱹ ᱠᱷᱚᱨᱪᱟ ᱛᱟᱵᱚ ᱢᱮᱱᱟᱜᱼᱟ, ᱴᱟᱠᱟ ᱯᱩᱭᱥᱟᱹ ᱛᱟᱵᱚ ᱵᱟᱹᱱᱩᱜ ᱟᱹᱱᱤᱡ ᱩᱱᱟᱹᱝ᱾ ᱚᱱᱟ ᱠᱷᱟᱹᱛᱤᱨ ᱛᱮ ᱟᱞᱮ ᱫᱚᱞᱮ ᱢᱮᱱᱮᱫᱼᱟ ᱟᱞᱮᱭᱟᱜ ᱰᱮᱵᱷᱞᱚᱯ ᱫᱚ ᱱᱤᱱᱟᱹᱜ ᱜᱮ ᱛᱟᱦᱮᱸ ᱦᱚᱪᱚᱣᱟᱱ, ᱟᱨ ᱤᱱᱟᱹᱜ ᱨᱮᱜᱮ ᱟᱡ ᱮ ᱰᱮᱵᱷᱞᱚᱯ ᱠᱷᱟᱱᱮ ᱰᱮᱵᱷᱞᱚᱯ ᱢᱟ, ᱟᱨ ᱟᱞᱮ ᱫᱚ ᱟᱞᱚ ᱞᱮ ᱰᱮᱵᱷᱞᱚᱯ ᱦᱚᱪᱚᱣᱟᱱ, ᱟᱞᱮ ᱚᱱᱟ ᱞᱮ ᱴᱷᱟᱹᱣᱠᱟᱹ ᱟᱠᱟᱫ ᱟᱞᱮ ᱫᱚ᱾ ᱟᱭᱢᱟ ᱥᱟᱨᱦᱟᱣ ᱥᱤᱫᱟᱹ᱾ ᱟᱹᱞᱤᱧᱟᱜ ᱧᱩᱛᱩᱢ ᱠᱷᱤᱫᱩ ᱢᱩᱨᱢᱩ, ᱟᱹᱛᱩ ᱫᱚ ᱱᱟᱦᱟᱜ ᱢᱩᱨᱜᱟᱹ ᱜᱷᱩᱴᱩ, ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱨᱟᱭᱨᱚᱝᱯᱩᱨ ᱵᱚᱱᱚᱛ, ᱯᱩᱱᱟᱹᱯᱟᱹᱱᱤ ᱯᱚᱧᱪᱟᱭᱮᱛ, ᱢᱩᱨᱜᱟᱹ ᱜᱷᱩᱴᱩ ᱟᱹᱛᱩ᱾ ᱛᱮᱠᱷᱟᱱ ᱜᱚᱢᱠᱮ, ᱥᱩᱨ ᱨᱮ ᱢᱤᱫᱴᱟᱝ ᱮᱨᱳᱰᱨᱟᱢ ᱯᱷᱤᱞᱰ ᱠᱚ ᱵᱮᱱᱟᱣ ᱟᱯᱮ ᱠᱟᱱᱟ ᱟᱨ ᱱᱚᱰᱮ ᱩᱰᱟᱹᱱ ᱜᱟᱹᱰᱤ ᱛᱮ ᱦᱤᱡᱩᱜ ᱥᱮᱱᱚᱜ ᱛᱤᱱᱟᱹᱝ ᱥᱩᱵᱤᱫᱷᱟ? ᱢᱮᱱᱫᱚ ᱛᱮᱦᱮᱧ ᱥᱟᱺᱜᱤᱧ ᱨᱮ ᱡᱟᱦᱟᱸ ᱞᱮᱠᱟ ᱛᱮᱦᱮᱧ ᱵᱚᱱ ᱢᱮᱱ ᱜᱚᱫᱟ ᱵᱷᱩᱵᱽᱱᱮᱥᱚᱨ ᱵᱟᱝᱠᱷᱟᱱ ᱛᱮᱦᱮᱧ ᱩᱰᱟᱹᱱ ᱜᱟᱹᱰᱤ ᱨᱮ ᱫᱮᱡᱚᱜ ᱵᱟᱝ ᱜᱟᱱᱚᱜᱼᱟ, ᱪᱮ ᱨᱟᱺᱪᱤ ᱵᱟᱝᱠᱷᱟᱱ ᱥᱮᱱᱚᱜ ᱵᱟᱝ ᱜᱟᱱᱚᱜᱼᱟ, ᱱᱩᱱᱟᱹᱝ ᱥᱩᱨ ᱨᱮᱠᱚ ᱵᱮᱱᱟᱣ ᱟᱯᱮ ᱠᱟᱱᱟ᱾ ᱟᱨ ᱦᱚᱞᱟ ᱚᱱᱟ ᱠᱚ ᱤᱫᱤ ᱠᱟᱛᱮᱱ ᱜᱮ ᱜᱟᱹᱦᱤᱨ ᱯᱨᱚᱥᱟᱥᱚᱱ ᱥᱟᱞᱟᱜ ᱢᱤᱫᱴᱟᱝ ᱥᱮᱬᱟ ᱫᱩᱯᱲᱩᱵ ᱦᱚᱸ ᱦᱩᱭᱩᱜ ᱠᱟᱱ ᱛᱟᱦᱮᱸᱫ, ᱢᱮᱱᱫᱚ ᱡᱟᱦᱟᱸ ᱨᱮ ᱜᱨᱟᱢ ᱥᱚᱵᱷᱟ ᱨᱮᱱᱟᱜ ᱯᱨᱟᱵᱚᱫᱷᱟᱱ ᱢᱮᱱᱟᱜ ᱟᱠᱟᱫᱟ, ᱟᱨ ᱱᱚᱣᱟ ᱜᱨᱟᱢ ᱥᱚᱵᱷᱟ ᱨᱮᱱᱟᱜ ᱯᱨᱟᱵᱚᱫᱷᱟᱱ ᱠᱷᱟᱹᱛᱤᱨ ᱛᱮ ᱟᱯᱮ ᱥᱟᱞᱟᱜ ᱞᱮᱛᱟᱲ ᱯᱨᱚᱥᱟᱥᱚᱱᱤᱠ ᱠᱚ ᱡᱳᱜᱟᱡᱳᱜᱮᱜᱼᱟ, ᱟᱨ ᱟᱯᱮ ᱥᱟᱞᱟᱜ ᱪᱮᱫ ᱞᱮᱠᱟ ᱫᱩᱲᱩᱵ ᱠᱟᱛᱮ ᱱᱟᱯᱟᱭ ᱛᱮ ᱪᱮᱫ ᱞᱮᱠᱟ ᱱᱚᱣᱟ ᱢᱤᱫᱴᱟᱝ ᱮᱨᱳᱰᱨᱚᱢ ᱯᱷᱤᱞᱰ ᱦᱩᱭᱩᱜᱼᱟ, ᱥᱟᱱᱟᱢ ᱦᱚᱲ ᱪᱮᱫ ᱞᱮᱠᱟ ᱠᱚ ᱥᱩᱵᱤᱫᱷᱟ, ᱢᱟᱱᱮ ᱦᱤᱡᱩᱜ ᱥᱮᱱᱚᱜ ᱨᱮ, ᱟᱨ ᱱᱚᱣᱟ ᱠᱚ ᱤᱫᱤ ᱠᱟᱛᱮ ᱪᱮᱫ ᱞᱮᱠᱟ ᱦᱚᱞᱟ ᱜᱨᱟᱢ ᱥᱚᱵᱷᱟ ᱪᱮᱫ ᱞᱮᱠᱟ ᱛᱟᱦᱮᱸ ᱠᱟᱱᱟ? ᱜᱨᱟᱢ ᱥᱚᱵᱷᱟ ᱢᱟ ᱡᱟᱦᱟᱸ ᱠᱤᱱ ᱢᱟᱱᱥᱤᱝ ᱵᱟᱹᱵᱩ ᱛᱟᱹᱠᱤᱱ ᱠᱤᱱ ᱞᱟᱹᱭ ᱠᱮᱜᱼᱟ, ᱜᱨᱟᱢ ᱥᱚᱵᱷᱟ ᱨᱮ ᱵᱤᱥᱚᱭ ᱛᱮ ᱵᱟᱠᱷᱟᱱ ᱵᱟᱨᱮ ᱛᱮ ᱢᱟᱠᱤᱱ ᱞᱟᱹᱭ ᱪᱟᱵᱟ ᱟᱠᱟᱜᱼᱟ᱾ ᱛᱚ ᱮᱨᱳᱰᱨᱚᱢ ᱯᱷᱤᱞᱰ ᱟᱞᱮ ᱱᱚᱰᱮ ᱞᱮ ᱧᱮᱞᱮᱜᱼᱟ, ᱨᱟᱥᱴᱨᱚᱯᱚᱛᱤ ᱟᱨ ᱢᱩᱠᱷᱭᱚᱢᱚᱱᱛᱨᱤ, MP, MLA ᱟᱨ ᱯᱨᱚᱫᱷᱟᱱ ᱢᱚᱱᱛᱨᱤ ᱡᱚᱛᱚ ᱠᱚ ᱟᱬᱜᱚ ᱫᱟᱲᱮᱭᱟᱜ ᱠᱟᱱᱟ ᱱᱤᱭᱟᱹ ᱜᱚᱰᱟ ᱨᱮᱜᱮ᱾ ᱛᱚ ᱟᱠᱚᱣᱟᱜ ᱱᱟᱦᱟᱜ ᱵᱟᱲᱦᱟᱣ ᱨᱮᱭᱟᱜ ᱪᱮᱫ ᱠᱟᱨᱚᱱ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱪᱮᱫ ᱠᱷᱟᱹᱛᱤᱨ ᱠᱚ ᱵᱟᱲᱦᱟᱣᱟ᱾ ᱟᱨ ᱟᱵᱚ ᱦᱚᱸᱵᱚᱱ ᱧᱮᱞᱮᱫ ᱜᱮᱭᱟ ᱫᱤᱥᱚᱢ ᱦᱚᱲ ᱦᱚᱸ, ᱨᱟᱥᱴᱨᱚᱯᱚᱛᱤ ᱦᱚᱸ ᱦᱤᱡᱩᱜ ᱠᱟᱱᱟ, PM, CM ᱡᱚᱛᱚ ᱠᱚ ᱦᱤᱡᱩᱜ ᱠᱟᱱᱟ, MP, MLA ᱠᱚ ᱦᱤᱡᱩᱜ ᱠᱟᱱᱟ᱾ ᱟᱫᱚ ᱟᱞᱮ ᱱᱚᱰᱮ ᱠᱷᱚᱱ ᱞᱮ ᱵᱟᱲᱟᱭ ᱫᱟᱲᱮᱭᱟᱜ ᱠᱟᱱᱟ, ᱵᱟᱲᱦᱟᱣ ᱨᱮᱭᱟᱜ ᱢᱚᱛᱞᱚᱵ ᱫᱚ ᱱᱚᱣᱟ ᱠᱟᱱ ᱛᱟᱭᱟ, ᱱᱩᱭ ᱫᱚ ᱡᱟᱭᱜᱟ ᱜᱮ ᱦᱚᱲᱚᱯ ᱥᱟᱱᱟᱭᱮ ᱠᱟᱱᱟ᱾ ᱟᱨ ᱱᱚᱣᱟ ᱦᱚᱸᱞᱮ ᱢᱮᱱᱟ, ᱟᱞᱮ ᱫᱚ ᱱᱤᱭᱟᱹ ᱡᱟᱭᱜᱟ ᱨᱮᱢ ᱰᱮᱵᱷᱞᱚᱯ ᱠᱷᱟᱱ ᱫᱚ ᱰᱮᱵᱷᱞᱚᱯ ᱢᱮ, ᱟᱨ ᱵᱟᱦᱨᱮ ᱡᱟᱭᱜᱟ ᱫᱚ ᱱᱟᱦᱟᱜ ᱵᱟᱞᱮ ᱮᱢᱚᱜᱼᱟ᱾ ᱚᱱᱟ ᱫᱚ ᱟᱞᱮᱭᱟᱜ ᱫᱟᱹᱵᱤ ᱠᱟᱱᱟ ᱢᱩᱪᱟᱹᱫ ᱫᱷᱟᱹᱨᱤᱡ᱾ ᱮᱱᱠᱷᱟᱱ ᱦᱚᱞᱟ ᱛᱟᱞᱟ, ᱢᱟᱱᱮ, ᱢᱤᱴᱤᱝ ᱛᱟᱞᱟ ᱨᱮᱯᱮ ᱵᱮᱨᱮᱫ ᱵᱟᱹᱜᱤᱭᱮᱱᱟ ᱢᱮᱱᱛᱮ ᱠᱚ ᱢᱮᱱ ᱮᱫᱟ, ᱱᱚᱣᱟ ᱛᱤᱱᱟᱹᱝ ᱪᱮᱫ ᱞᱮᱠᱟ? ᱱᱚᱣᱟ ᱫᱚ ᱵᱟᱦᱨᱮ ᱠᱷᱚᱱ ᱡᱟᱦᱟᱸ ᱟᱸᱡᱚᱢ ᱡᱚᱝ ᱦᱚᱲ ᱮᱴᱟᱜ ᱞᱮᱠᱟ ᱠᱚ ᱟᱸᱡᱚᱢᱮᱜᱼᱟ, ᱟᱨ ᱛᱟᱦᱮᱸ ᱠᱟᱱᱟ ᱠᱚ ᱡᱟᱦᱟᱸ, ᱩᱱᱠᱩ ᱮᱴᱟᱜ ᱞᱮᱠᱟ ᱠᱚ ᱧᱮᱞ ᱟᱠᱟᱫᱼᱟ᱾ ᱟᱹᱵᱤᱱ ᱡᱟᱦᱟᱸ ᱞᱮᱠᱟ ᱵᱤᱱ ᱢᱮᱱ ᱠᱮᱜᱼᱟ, ᱟᱞᱮ ᱞᱮ ᱵᱮᱨᱮᱫ ᱵᱟᱹᱜᱤᱭᱟᱫ ᱠᱚᱣᱟ, ᱟᱞᱮ ᱫᱚᱞᱮ ᱢᱮᱱᱮᱜᱼᱟ ᱱᱚᱰᱮ ᱛᱟᱦᱮᱱ ᱦᱚᱲ ᱫᱚ ᱟᱠᱚ ᱠᱚ ᱵᱮᱨᱮᱫ ᱵᱟᱹᱜᱤ ᱟᱠᱟᱫ ᱞᱮ᱾ ᱪᱮᱫ ᱞᱟᱹᱜᱤᱫ? ᱛᱤᱱᱟᱹᱜ ᱜᱟᱱ ᱪᱚ ᱮᱴᱟᱜ ᱜᱟᱛᱟᱠ ᱨᱮᱱ, ᱢᱚᱛᱞᱚᱵ ᱪᱷᱟᱹᱛᱤᱠ ᱠᱚᱠᱚ ᱦᱮᱡ ᱧᱚᱜ ᱞᱮᱱᱟ, 20-25 ᱡᱚᱱ ᱠᱩᱲᱤ ᱠᱚ᱾ ᱩᱱᱠᱩ ᱡᱚᱠᱷᱚᱱ ᱨᱚᱲ ᱨᱮᱭᱟᱜ ᱪᱟᱱᱥ ᱵᱟᱞᱮ ᱮᱢᱟᱫ ᱠᱚᱣᱟ, ᱩᱱᱠᱩ ᱠᱚ ᱩᱴᱷᱟᱹᱣ ᱟᱠᱟᱱᱟ᱾ ᱵᱟᱠᱷᱟᱱ ᱟᱵᱚ ᱜᱟᱛᱟᱠ ᱨᱮᱱ ᱫᱚ ᱟᱹᱫᱤᱵᱟᱹᱥᱤ ᱦᱚᱲ ᱫᱚ ᱢᱤᱫᱴᱟᱝ ᱵᱟᱠᱚ ᱩᱴᱷᱟᱹᱣ ᱟᱠᱟᱱᱟ᱾ ᱟᱨᱦᱚᱸ ᱟᱞᱮ ᱵᱟᱞᱮ ᱩᱴᱷᱟᱹᱣ ᱠᱟᱱ ᱠᱷᱟᱹᱛᱤᱨ ᱛᱮ ᱯᱨᱚᱥᱟᱥᱚᱱ ᱵᱟᱠᱚ ᱩᱴᱷᱟᱹᱣ ᱫᱟᱲᱮᱭᱟᱜ ᱠᱟᱱᱟ᱾ ᱪᱮᱠᱟᱛᱮ ᱚᱱᱟ ᱢᱟ ᱨᱩᱞᱥ ᱠᱟᱱᱟ, ᱟᱞᱮ ᱵᱟᱹᱜᱤ ᱠᱟᱛᱮ ᱵᱟᱠᱚ ᱪᱟᱞᱟᱣ ᱫᱟᱲᱮᱭᱟᱜᱼᱟ, ᱯᱟᱪᱷᱮ ᱱᱚᱰᱮ ᱟᱞᱮ ᱛᱟᱯᱟᱢ ᱟᱞᱮ, ᱜᱚᱱᱰᱚᱜᱳᱲ ᱟᱞᱮ᱾ ᱚᱱᱟᱛᱮ ᱟᱞᱮ ᱫᱚ ᱢᱩᱪᱟᱹᱫ ᱦᱟᱹᱨᱤᱡ ᱜᱮᱞᱮ ᱛᱟᱦᱮᱸ ᱞᱮᱱᱟ᱾ ᱮᱱᱠᱷᱟᱱ ᱱᱚᱰᱮ ᱫᱤᱠᱩ ᱦᱚᱸᱠᱚ ᱥᱚᱲᱚᱡᱚᱱᱛᱨᱚᱭᱮᱫᱼᱟ ᱢᱮᱱᱛᱮ ᱡᱟᱦᱟᱸ ᱞᱮᱠᱟ ᱥᱤᱫᱷᱟᱹ ᱥᱤᱫᱷᱤ ᱵᱤᱱ ᱦᱚᱸ, ᱟᱫᱚ ᱱᱚᱣᱟ ᱢᱟ ᱜᱨᱟᱢ ᱥᱚᱵᱷᱟ ᱠᱟᱱᱟ, ᱢᱟᱱᱮ ᱯᱚᱧᱪᱟᱭᱮᱛ ᱨᱮᱱ ᱡᱟᱦᱟᱸ ᱛᱤᱱᱟᱹᱜ ᱟᱹᱛᱩ ᱢᱮᱱᱟᱜ ᱡᱚᱛᱚ ᱠᱚ ᱦᱮᱡ ᱟᱠᱟᱱᱟ᱾ ᱛᱮᱦᱮᱧ ᱱᱚᱣᱟ ᱟᱹᱛᱩ ᱨᱮ ᱛᱤᱱᱟᱹᱝ ᱦᱚᱲ ᱯᱮ ᱛᱟᱦᱮᱱ ᱠᱟᱱᱟ, ᱛᱤᱱᱟᱹᱝ ᱯᱚᱨᱤᱵᱟᱨ ᱠᱚ ᱛᱟᱦᱮᱱ ᱠᱟᱱᱟ ᱱᱚᱣᱟ ᱟᱹᱛᱩ ᱨᱮ? ᱯᱚᱨᱤᱵᱟᱨ ᱫᱚ 80 ᱯᱟᱠᱷᱟ ᱯᱟᱠᱷᱤ ᱢᱮᱱᱟᱜ ᱞᱮᱭᱟ, ᱯᱷᱮᱢᱮᱞᱤ, ᱦᱳᱭ, 80 ᱯᱷᱮᱢᱮᱞᱤ ᱜᱟᱱ ᱢᱮᱱᱟᱜ ᱞᱮᱭᱟ᱾ ᱟᱨ ᱡᱩᱫᱤ ᱢᱮᱢᱵᱟᱨᱥ ᱵᱮᱱ ᱢᱮᱱᱟ, 350 ᱯᱟᱠᱷᱟ ᱯᱟᱠᱷᱤ ᱢᱮᱱᱟᱜ ᱞᱮᱭᱟ᱾ ᱡᱩᱣᱟᱹᱱ ᱠᱚ ᱥᱟᱸᱜᱮ ᱠᱟᱛᱮ ᱵᱚᱱ ᱧᱮᱞ ᱠᱚᱣᱟ, ᱛᱮᱦᱮᱧ ᱪᱮᱱᱱᱟᱭ, ᱛᱟᱢᱤᱞᱱᱟᱰᱩ, ᱵᱮᱝᱜᱟᱞᱳᱨ ᱟᱭᱢᱟ ᱡᱟᱭᱜᱟ ᱠᱚ ᱪᱟᱞᱟᱜ ᱠᱟᱱᱟ᱾ ᱟᱨ ᱛᱮᱦᱮᱧ ᱡᱟᱦᱟᱸ ᱞᱮᱠᱟ ᱱᱚᱣᱟ ᱯᱨᱚᱡᱮᱠᱴ ᱤᱫᱤ ᱠᱟᱛᱮ ᱡᱟᱦᱟᱸ ᱞᱮᱠᱟ ᱨᱮᱱᱟᱜ ᱠᱟᱛᱷᱟ ᱠᱤᱱ ᱫᱚᱦᱚᱭᱮᱫ ᱛᱟᱦᱮᱸᱫ, ᱛᱮᱦᱮᱧ ᱱᱚᱣᱟ ᱮᱨᱳᱰᱨᱚᱢ ᱯᱷᱤᱞᱰ ᱠᱟᱛᱷᱟ ᱦᱩᱭᱩᱜ ᱛᱮ ᱟᱵᱚ ᱱᱚᱣᱟ ᱢᱮᱰᱤᱠᱮᱞ ᱨᱮᱱᱟᱜ ᱠᱟᱛᱷᱟ ᱵᱚᱱ ᱞᱟᱹᱭ, ᱢᱟᱱᱮ ᱟᱭᱩᱨᱵᱮᱫᱤᱠ ᱢᱮᱰᱤᱠᱮᱞ ᱨᱮᱱᱟᱜ ᱠᱟᱛᱷᱟ ᱡᱩᱫᱤ ᱵᱚᱱ ᱞᱟᱹᱭ, ᱛᱮᱦᱮᱧ ᱟᱭᱩᱨᱵᱮᱫᱤᱠ ᱢᱮᱰᱤᱠᱮᱞ ᱱᱚᱰᱮ ᱦᱩᱭᱩᱜᱚᱜᱼᱟ ᱟᱨ ᱱᱚᱰᱮ ᱥᱟᱱᱟᱢ ᱦᱚᱲ ᱪᱤᱠᱤᱛᱥᱟ ᱪᱮ ᱛᱮᱦᱮᱧ ᱨᱟᱱ ᱟᱡᱟᱨ ᱟᱭᱢᱟ ᱞᱮᱠᱟᱱᱟᱜ ᱱᱚᱰᱮ ᱦᱚᱲ ᱠᱚ ᱦᱤᱡᱩᱜᱚᱜᱼᱟ, ᱦᱚᱲ ᱠᱚ ᱪᱮᱫᱚᱜᱼᱟ, ᱴᱨᱮᱱᱤᱝᱚᱜᱼᱟ ᱠᱚ ᱟᱨ ᱱᱚᱰᱮ ᱟᱯᱮ ᱠᱚᱣᱟᱜ ᱦᱚᱸ ᱨᱳᱡᱽᱜᱟᱨ ᱦᱩᱭᱩᱜᱚᱜᱼᱟ᱾ ᱱᱚᱣᱟ ᱠᱚ ᱪᱮᱫ ᱞᱮᱠᱟ ᱵᱟᱝ ᱛᱚ ᱟᱹᱵᱤᱱᱟᱜ ᱢᱮᱱ ᱦᱤᱥᱟᱹᱵ ᱛᱮ ᱱᱚᱰᱮ ᱟᱭᱩᱨᱵᱮᱫᱤᱠ ᱠᱚᱞᱮᱡᱽ ᱡᱟᱦᱟᱸᱭ ᱵᱮᱱᱟᱣᱮᱫᱼᱟ, ᱟᱨ ᱰᱮᱵᱷᱞᱚᱯᱟᱭ ᱢᱮᱱᱛᱮ ᱢᱮᱱᱮᱫᱼᱟᱭ᱾ ᱱᱚᱣᱟ ᱫᱚ ᱴᱷᱟᱹᱣᱠᱟᱹ ᱵᱟᱲᱟᱭᱚᱜ ᱠᱟᱱᱟ, ᱟᱹᱫᱤᱵᱟᱹᱥᱤᱭᱟᱜ ᱫᱚ ᱰᱮᱵᱷᱞᱚᱯ ᱫᱚ ᱵᱟᱭ ᱦᱩᱭᱩᱜᱼᱟ᱾ ᱛᱚ ᱟᱨ ᱥᱚᱡᱷᱮ ᱠᱟᱛᱷᱟ ᱡᱩᱫᱤ ᱞᱤᱧ ᱢᱮᱱᱟ, ᱟᱨ ᱧᱮᱞᱚᱜᱚᱜ ᱠᱟᱱᱟ, ᱨᱟᱭᱨᱚᱝᱯᱩᱨ ᱨᱮᱜᱮ ᱢᱟᱱᱮ ᱴᱷᱤᱠ ᱥᱟᱺᱦᱤᱡ ᱰᱚᱠᱴᱚᱨ ᱵᱟᱭ ᱫᱚᱦᱚ ᱫᱟᱲᱮᱭᱟᱠᱚ ᱠᱟᱱᱟ᱾ ᱟᱨ ᱱᱚᱰᱮ ᱰᱚᱠᱴᱚᱨ ᱫᱚᱦᱚ ᱠᱚᱣᱟ ᱢᱮᱱᱛᱮ ᱟᱹᱞᱤᱧᱟᱜ ᱯᱟᱹᱛᱭᱟᱹᱣ ᱫᱚ ᱱᱟᱥᱮ ᱦᱚᱸ ᱵᱟᱹᱱᱩᱜᱼᱟ᱾ ᱠᱚᱞᱮᱡᱽ ᱵᱮᱱᱟᱣ ᱠᱟᱛᱮ ᱪᱮᱫ ᱮ ᱰᱮᱵᱷᱞᱚᱯᱟ? ᱟᱵᱚ ᱡᱟᱦᱟᱸᱭ ᱢᱮᱱᱮᱫᱼᱟ ᱡᱮ ᱜᱷᱟᱹᱴᱤ ᱛᱮ ᱪᱟᱞᱟᱜ ᱡᱚᱦᱚᱜ ᱦᱚᱲ ᱟᱹᱰᱤ ᱜᱟᱱ ᱠᱚ ᱜᱩᱡᱩᱜ ᱠᱟᱱᱟ, ᱨᱳᱰ ᱴᱷᱤᱠᱟᱹᱬ ᱵᱟᱝᱛᱮ, ᱮᱱᱠᱷᱟᱱ ᱨᱳᱰ ᱫᱚ ᱚᱠᱚᱭ ᱵᱮᱱᱟᱣᱮ? ᱚᱱᱟ ᱢᱤᱫᱴᱟᱝ ᱠᱟᱛᱷᱟ ᱛᱟᱦᱮᱱ ᱠᱟᱱᱟ᱾ ᱟᱨ ᱱᱚᱰᱮ ᱢᱮᱱᱟᱜᱼᱟ ᱡᱮ ᱨᱟᱭᱨᱚᱝᱯᱩᱨ ᱠᱷᱚᱱ ᱫᱚ ᱱᱚᱰᱮ ᱟᱨᱦᱚᱸ ᱥᱩᱵᱤᱫᱷᱟᱧ ᱢᱮᱱᱟ᱾ ᱟᱫᱚ ᱨᱟᱭᱨᱚᱝᱯᱩᱨ ᱦᱚᱸ ᱡᱟᱭᱜᱟ ᱚᱵᱷᱟᱵᱽ ᱵᱟᱹᱱᱩᱜᱼᱟ, ᱨᱟᱭᱨᱚᱝᱯᱩᱨ ᱦᱚᱥᱯᱤᱴᱟᱞ ᱢᱮᱱᱟᱜ ᱠᱚᱣᱟ, ᱚᱸᱰᱮ ᱴᱷᱤᱠ ᱥᱟᱺᱦᱤᱡ ᱠᱚ ᱢᱟᱱᱮ ᱰᱟᱠᱛᱟᱨ ᱪᱮᱫ ᱞᱮᱠᱟ ᱵᱟᱭ ᱫᱚᱦᱚ ᱫᱟᱲᱮᱭᱟᱠᱚ ᱠᱟᱱᱟ᱾ ᱟᱨ ᱩᱰᱟᱹᱜ ᱜᱟᱹᱰᱤ ᱨᱮ ᱢᱤᱫᱴᱟᱝ ᱯᱮᱥᱮᱱᱴ ᱤᱫᱤ ᱠᱟᱛᱮ ᱠᱚᱴᱚᱠ ᱵᱷᱩᱵᱽᱱᱮᱥᱚᱨ ᱤᱫᱤ ᱠᱟᱛᱮᱧ ᱵᱟᱧᱪᱟᱣ ᱢᱮᱱᱛᱮ ᱤᱧᱟᱹᱜ ᱟᱥᱟ ᱵᱟᱭ ᱛᱟᱦᱮᱱ ᱠᱟᱱᱟ᱾ ᱪᱮᱫ ᱞᱟᱹᱜᱤᱫ ᱛᱮ? ᱚᱱᱟ ᱩᱰᱟᱹᱜ ᱜᱟᱹᱰᱤ ᱨᱮᱭᱟᱜ ᱦᱚᱸ ᱢᱤᱫᱴᱟᱝ ᱜᱮ ᱵᱟᱠᱷᱟᱱ ᱵᱟᱨᱭᱟ ᱩᱰᱟᱹᱜ ᱜᱟᱹᱰᱤ ᱫᱟᱹᱲᱟᱭ, ᱚᱱᱟ ᱡᱩᱫᱤ ᱦᱟᱸᱰᱮ ᱜᱮ ᱢᱮᱱᱟᱜᱼᱟ, ᱱᱚᱰᱮ ᱛᱤᱧ ᱯᱮᱥᱮᱱᱴ ᱮ ᱥᱤᱨᱤᱭᱟᱥᱚᱜ ᱠᱟᱱᱟ, ᱮᱱᱠᱷᱟᱱ ᱪᱮᱫ ᱞᱮᱠᱟᱨᱮ ᱤᱫᱤ ᱠᱟᱛᱮ ᱤᱧ ᱵᱟᱧᱪᱟᱣ ᱫᱟᱲᱮᱭᱟᱭᱟ? ᱚᱱᱟ ᱢᱩᱫᱽᱨᱮ ᱯᱚᱭᱥᱟ ᱛᱤᱧ ᱵᱟᱹᱱᱩᱜᱼᱟ ᱟᱨᱦᱚᱸ᱾ ᱱᱚᱣᱟ ᱢᱟ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱮᱱᱠᱷᱟᱱ ᱟᱹᱛᱩ ᱦᱚᱲ ᱡᱟᱦᱟᱸ ᱛᱤᱱᱟᱹᱜ ᱯᱮ ᱫᱩᱲᱩᱵ ᱮᱱᱟ, ᱵᱟᱠᱷᱟᱱ ᱟᱹᱛᱩ ᱨᱮ ᱡᱟᱦᱟᱸ ᱛᱤᱱᱟᱹᱜ ᱜᱮ ᱜᱷᱟᱨᱚᱸᱡᱽ ᱦᱚᱲ ᱠᱚ ᱢᱮᱱᱟᱜ ᱠᱚᱣᱟ, ᱛᱮᱦᱮᱧ ᱟᱭᱳ ᱠᱚ ᱵᱟᱵᱟ ᱠᱚ ᱥᱟᱱᱟᱢ ᱦᱚᱲ ᱫᱩᱲᱩᱵ ᱠᱟᱛᱮ ᱟᱯᱮᱭᱟᱜ ᱱᱤᱥᱯᱚᱛᱤ ᱪᱮᱫ ᱱᱤᱥᱯᱚᱛᱤ, ᱯᱷᱟᱭᱱᱟᱞ ᱱᱤᱥᱯᱚᱛᱤ ᱪᱮᱫ ᱯᱮ ᱦᱟᱛᱟᱣ ᱠᱟᱜᱼᱟ? ᱟᱞᱮ ᱫᱚ ᱢᱤᱫᱴᱟᱝ ᱜᱮ ᱱᱤᱥᱯᱚᱛᱤ ᱫᱚ, ᱟᱹᱵᱤᱱ ᱡᱟᱦᱟᱸᱭ ᱜᱮ ᱱᱤᱛᱚᱜ ᱠᱩᱞᱦᱤ ᱠᱩᱞᱦᱤ ᱛᱮ ᱫᱟᱬᱟᱱ ᱵᱤᱱ ᱟᱨ ᱠᱩᱞᱤ ᱠᱚᱵᱤᱱ, ᱱᱚᱣᱟ ᱡᱟᱭᱜᱟ ᱵᱤᱱ ᱟᱲᱟᱜᱟ ᱪᱮ ᱵᱟᱝᱟ? ᱵᱟᱝᱟ ᱫᱚᱠᱚ ᱢᱩᱠᱷᱚᱥᱛᱚ ᱩᱛᱟᱹᱨ ᱟᱠᱟᱜᱼᱟ᱾ ᱡᱩᱫᱤ ᱚᱱᱟ ᱛᱟᱞᱟᱨᱮ ᱢᱮᱛᱟᱭᱟ ᱫᱟᱠᱟᱢ ᱡᱚᱢᱟ, ᱚᱱᱟ ᱦᱚᱸ ᱵᱟᱝᱟ ᱢᱮᱱ ᱫᱟᱲᱮᱭᱟᱜᱼᱟ ᱱᱤᱛᱚᱜ ᱫᱚ᱾ ᱚᱱᱮ ᱚᱱᱠᱟ ᱠᱚ ᱢᱩᱠᱷᱚᱥᱛᱚ ᱟᱠᱟᱜᱼᱟ ᱱᱤᱭᱟᱹ ᱞᱟᱹᱜᱤᱫ ᱫᱚ᱾ ᱴᱷᱟᱹᱣᱠᱟᱹ ᱟᱠᱟᱱᱟ ᱦᱟᱸᱜ ᱚᱱᱟ ᱫᱚ᱾ ᱟᱭᱢᱟ ᱥᱟᱨᱦᱟᱣ᱾ ᱥᱤᱫᱷᱟᱹ ᱜᱨᱟᱣᱩᱱᱰ ᱠᱷᱚᱱ ᱨᱤᱯᱳᱨᱴ ᱵᱚᱱ ᱠᱟᱞᱮᱠᱥᱚᱱᱮᱫ ᱠᱟᱱᱟ᱾ ᱥᱤᱫᱷᱟᱹ ᱢᱮᱱᱟᱜ ᱵᱚᱱ ᱛᱟᱦᱮᱸᱫ ᱡᱟᱦᱟᱸ ᱞᱮᱠᱟ ᱢᱩᱨᱜᱟᱹ ᱜᱷᱩᱴᱩ ᱟᱹᱛᱩ ᱨᱮ, ᱟᱨ ᱢᱩᱨᱜᱟᱹ ᱜᱷᱩᱴᱩ ᱟᱹᱛᱩ ᱨᱮᱱᱟᱜ ᱥᱤᱫᱷᱟᱹ ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ᱾ ᱥᱤᱫᱷᱟᱹ ᱥᱤᱫᱷᱤ ᱛᱮᱦᱮᱧ ᱠᱚ ᱢᱮᱱᱮᱫᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱟᱭᱢᱟ ᱡᱟᱭᱜᱟ ᱨᱮᱵᱚᱱ ᱧᱮᱞ ᱠᱟᱱ ᱛᱟᱦᱮᱸᱫ, ᱡᱤᱱᱫᱚᱞ ᱠᱷᱚᱱ ᱟᱨᱟᱢᱵᱷᱚ ᱠᱟᱛᱮ ᱟᱭᱢᱟ ᱡᱟᱭᱜᱟ ᱨᱮ ᱛᱮᱦᱮᱧ ᱟᱹᱫᱤᱵᱟᱹᱥᱤ ᱠᱳᱢᱯᱟᱱᱤ ᱠᱚ ᱡᱟᱦᱟᱸ ᱡᱟᱭᱜᱟ ᱨᱮ ᱵᱮᱱᱟᱣ ᱟᱠᱟᱱᱟ, ᱪᱮ ᱡᱟᱦᱟᱸ ᱡᱟᱦᱟᱸ ᱥᱮᱬᱟ ᱥᱮᱬᱟ ᱠᱳᱢᱯᱟᱱᱤ ᱠᱚ ᱵᱮᱱᱟᱣ ᱟᱠᱟᱱᱟ, ᱥᱮᱬᱟ ᱥᱮᱬᱟ ᱢᱮᱰᱤᱠᱮᱞ ᱠᱚ ᱵᱮᱱᱟᱣ ᱟᱠᱟᱱᱟ, ᱚᱱᱟ ᱠᱚᱨᱮᱱ ᱦᱚᱲ ᱠᱚᱣᱟᱜ ᱦᱟᱞᱚᱛ ᱡᱟᱦᱟᱸ ᱞᱮᱠᱟ ᱢᱮᱱᱟᱜ ᱟᱠᱟᱫ, ᱴᱷᱤᱠ ᱱᱚᱰᱮᱱᱟᱜ ᱦᱚᱸ ᱢᱮᱰᱤᱠᱮᱞ ᱵᱮᱱᱟᱣ ᱞᱮᱱᱠᱷᱟᱱ ᱚᱱᱟ ᱩᱛᱱᱟᱹᱣ ᱫᱚ ᱵᱟᱝ ᱦᱩᱭᱩᱜᱼᱟ᱾ ᱛᱚᱵᱮ ᱩᱛᱱᱟᱹᱣ ᱧᱩᱛᱩᱢ ᱛᱮ ᱦᱚᱲ ᱠᱚ ᱵᱤᱥᱛᱷᱟᱯᱚᱱ ᱠᱚᱣᱟ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸ ᱞᱮᱠᱟ ᱛᱮᱦᱮᱧ ᱵᱚᱱ ᱧᱮᱞ ᱜᱚᱫᱟ, ᱟᱭᱢᱟ ᱫᱤᱱ ᱠᱷᱚᱱ ᱵᱚᱱ ᱧᱮᱞ ᱟᱠᱟᱫᱼᱟ, ᱥᱟᱱᱟᱢ ᱦᱚᱲ ᱠᱚ ᱞᱟᱹᱭᱟ ᱛᱮᱦᱮᱧ ᱱᱚᱣᱟ ᱵᱷᱟᱨᱚᱛ ᱫᱤᱥᱚᱢ ᱨᱮᱫᱚ ᱟᱹᱫᱤᱵᱟᱹᱥᱤ ᱢᱩᱞᱵᱟᱹᱥᱤ ᱦᱚᱲ ᱠᱟᱱᱟ ᱠᱚ, ᱪᱮ ᱟᱹᱫᱤᱵᱟᱹᱥᱤ ᱜᱮ ᱯᱩᱭᱞᱩ ᱱᱚᱣᱟ ᱵᱷᱟᱨᱚᱛ ᱫᱤᱥᱚᱢ ᱨᱮᱱ ᱦᱚᱲ ᱠᱟᱱᱟ ᱠᱚ, ᱢᱟᱹᱞᱤᱠ ᱠᱟᱱᱟ ᱠᱚ᱾ ᱛᱚᱵᱮ ᱱᱩᱠᱩ ᱜᱮ ᱟᱭᱢᱟ ᱡᱟᱭᱜᱟ ᱨᱮ ᱛᱮᱦᱮᱧ ᱨᱮᱸᱜᱮᱡ ᱠᱚᱪᱞᱚᱱ᱾ ᱱᱚᱣᱟ ᱡᱤᱱᱤᱥ ᱵᱟᱝᱜᱮ ᱥᱯᱚᱥᱴᱚᱜ ᱠᱟᱱᱟ᱾ ᱪᱮᱫᱟᱜ? ᱟᱭᱢᱟ ᱡᱟᱭᱜᱟ ᱨᱮᱵᱚᱱ ᱧᱮᱞ ᱟᱠᱟᱫᱼᱟ, ᱡᱟᱦᱟᱸ ᱠᱚᱨᱮ ᱫᱤᱠᱩ ᱠᱚᱠᱚ ᱛᱟᱦᱮᱱᱟ ᱪᱮ ᱮᱴᱟᱜ ᱜᱟᱛᱟᱠ ᱨᱮᱱ ᱦᱚᱲ ᱠᱚ ᱛᱟᱦᱮᱱᱟ, ᱚᱱᱟ ᱡᱟᱭᱜᱟ ᱠᱚᱨᱮ ᱫᱚ ᱚᱲᱟᱜ ᱫᱩᱣᱟᱹᱨ ᱪᱮ ᱱᱚᱝᱠᱟᱱᱟᱜ ᱵᱤᱥᱛᱷᱟᱯᱚᱱ ᱫᱚ ᱵᱟᱝ ᱜᱮ ᱦᱩᱭᱩᱜᱼᱟ᱾ ᱛᱚᱵᱮ ᱡᱟᱦᱟᱸ ᱨᱮ ᱠᱷᱟᱥ ᱟᱹᱫᱤᱵᱟᱹᱥᱤ ᱠᱚ ᱛᱟᱦᱮᱱᱟ, ᱚᱱᱟ ᱡᱟᱭᱜᱟ ᱠᱚᱨᱮ ᱞᱮᱛᱟᱲ ᱟᱭᱢᱟ ᱡᱟᱭᱜᱟ ᱠᱚᱨᱮ ᱵᱚᱱ ᱧᱮᱞ ᱟᱠᱟᱫᱼᱟ, ᱱᱩᱠᱩ ᱜᱮᱠᱚ ᱵᱤᱥᱛᱷᱟᱯᱚᱱ ᱠᱚᱣᱟ᱾ ᱱᱚᱣᱟ ᱨᱮᱱᱟᱜ ᱪᱮᱫ ᱠᱟᱱᱟ ᱜᱟᱹᱦᱤᱨ ᱨᱚᱦᱚᱥᱭᱚ ᱵᱟᱝ ᱵᱟᱲᱟᱭᱚᱜ ᱠᱟᱱ ᱨᱮᱦᱚᱸ, ᱜᱨᱟᱣᱩᱱᱰ ᱠᱷᱚᱱ ᱥᱤᱫᱷᱟᱹ ᱵᱚ ᱨᱤᱯᱳᱨᱴ ᱮᱫ ᱛᱟᱦᱮᱱ᱾ ᱡᱟᱦᱟᱸ ᱛᱤᱱᱟᱹᱜ ᱱᱚᱰᱮ ᱠᱷᱚᱱ ᱟᱹᱛᱩ ᱦᱚᱲ ᱡᱟᱦᱟᱸ ᱛᱤᱱᱟᱹᱜ ᱠᱚ ᱢᱮᱱᱮᱫ ᱛᱟᱦᱮᱱ, ᱥᱤᱫᱷᱟᱹ ᱥᱤᱫᱷᱟᱹ ᱠᱚ ᱞᱟᱹᱭᱮᱫᱼᱟ, ᱱᱚᱣᱟ ᱮᱨᱳᱰᱨᱚᱢ ᱯᱷᱤᱞᱰ ᱪᱮ ᱛᱮᱦᱮᱧ ᱱᱚᱰᱮ ᱟᱭᱩᱨᱵᱮᱫᱤᱠ ᱢᱮᱰᱤᱠᱮᱞ ᱠᱚᱞᱮᱡᱽ ᱵᱟᱝ ᱠᱚ ᱵᱮᱱᱟᱣ ᱦᱚᱪᱚᱣᱟᱜᱼᱟ ᱢᱮᱱᱛᱮ ᱟᱠᱚᱣᱟᱜ ᱡᱟᱭᱜᱟ ᱨᱮ ᱥᱤᱫᱷᱟᱹ ᱥᱤᱫᱷᱟᱹ ᱨᱳᱠ ᱴᱷᱳᱠ ᱠᱚ ᱢᱟᱱᱟ ᱟᱠᱟᱫ ᱛᱟᱦᱮᱸᱫ᱾ ᱟᱹᱵᱤᱱᱟᱜ ᱧᱩᱛᱩᱢ ᱠᱟᱹᱴᱤᱡ ᱵᱤᱱ ᱞᱟᱹᱭ ᱧᱚᱜᱟ? ᱧᱩᱛᱩᱢ ᱛᱟᱹᱵᱤᱱ? ᱜᱩᱞᱤᱭᱟ ᱥᱚᱨᱮᱱ᱾ ᱜᱩᱞᱤᱭᱟ ᱥᱚᱨᱮᱱ᱾ ᱟᱹᱵᱤᱱ ᱫᱚ ᱢᱩᱨᱜᱟᱹ ᱜᱷᱩᱴᱩ ᱨᱮᱱ ᱜᱮ ᱪᱮ ᱯᱮᱲᱟ ᱠᱟᱱᱟ ᱵᱤᱱ? ᱢᱩᱨᱜᱟᱹ ᱜᱷᱩᱴᱩ ᱨᱮᱱ ᱜᱮ᱾ ᱛᱮᱠᱷᱟᱱ ᱪᱮᱫ ᱞᱮᱠᱟ ᱢᱮᱱᱮᱫᱼᱟ ᱠᱚ, ᱮᱨᱳᱰᱨᱚᱢ ᱠᱚ ᱟᱨ ᱠᱟᱹᱴᱤᱡ ᱠᱚ ᱥᱮᱬᱟ ᱧᱚᱜ ᱟᱯᱮᱭᱟ ᱠᱚ ᱢᱮᱱᱮᱫᱼᱟ, ᱨᱮᱵᱮᱱ ᱠᱟᱱᱟ ᱯᱮ ᱥᱮ ᱵᱟᱝ? ᱵᱟᱝ᱾ ᱵᱟᱯᱮ ᱨᱮᱵᱮᱱ ᱠᱟᱱᱟ? ᱵᱟᱝ᱾ ᱪᱮᱫᱟᱜ ᱯᱮ ᱨᱮᱵᱮᱱ ᱠᱟᱱᱟ? ᱡᱟᱭᱜᱟ ᱦᱩᱰᱤᱧ ᱟᱞᱮ᱾ ᱟᱨ ᱢᱮᱰᱤᱠᱮᱞ ᱠᱚᱞᱮᱡᱽ ᱠᱚ ᱵᱮᱱᱟᱣ ᱯᱮ ᱱᱚᱰᱮ ᱥᱩᱨ ᱨᱮᱠᱚ ᱢᱮᱱᱮᱫᱼᱟ, ᱟᱭᱩᱨᱵᱮᱫᱤᱠ᱾ ᱵᱟᱞᱮ ᱞᱟᱜ᱾ ᱵᱟᱯᱮ ᱞᱟᱜᱟᱜᱼᱟ? ᱦᱮᱸ᱾ ᱮᱱᱠᱷᱟᱱ ᱚᱸᱰᱮ ᱟᱹᱥᱩᱞᱚᱜ ᱯᱮ ᱥᱩᱨ ᱨᱮ, ᱫᱚᱠᱟᱱ ᱯᱷᱚᱠᱟᱱ ᱪᱟᱹᱞᱩᱜ ᱛᱟᱯᱮᱭᱟ, ᱜᱤᱫᱽᱨᱟᱹ ᱯᱤᱫᱽᱨᱟᱹ ᱠᱚ ᱚᱞ ᱯᱟᱲᱦᱟᱜᱼᱟ ᱥᱩᱨ ᱨᱮ᱾ ᱚᱱᱟ ᱵᱟᱞᱮ ᱮᱞᱟᱣᱮᱫᱼᱟ᱾ ᱵᱟᱯᱮ ᱮᱞᱟᱣᱮᱫᱼᱟ? ᱱᱚᱰᱮ ᱟᱭᱳ ᱦᱚᱲ ᱛᱟᱹᱠᱤᱱ ᱢᱮᱱᱟᱜ ᱠᱤᱱᱟ, ᱥᱤᱫᱷᱟᱹ ᱩᱱᱠᱤᱱ ᱥᱟᱶ ᱠᱟᱛᱷᱟ ᱢᱟᱛᱮ᱾ ᱟᱹᱵᱤᱱ ᱫᱚ ᱢᱩᱨᱜᱟᱹ ᱜᱷᱩᱴᱩ ᱨᱮᱱ ᱜᱮ? ᱦᱳᱭ᱾ ᱢᱩᱨᱜᱟᱹ ᱜᱷᱩᱴᱩ ᱨᱮᱱ ᱜᱮ ᱵᱟᱝ? ᱛᱤᱱᱟᱹᱜ ᱥᱮᱫᱟᱭ ᱠᱷᱚᱱ ᱢᱮᱱᱟᱜ ᱯᱮᱭᱟ ᱱᱚᱰᱮ? ᱵᱟᱵᱟ᱾ ᱦᱮᱸ? ଛୁଆ ପିଲା ହେଇକରି କେତେ ବୁଢ଼ୀ ହେଲୁନି ଇଲା। ଏଠି କହୁଛନ୍ ଯେ ଏରୋଡ୍ରମ୍ ଗୁଡ଼ା ସେ ଉଡ଼ାକୋଳ ଗୁଡ଼ା ସବୁ ଏଠି ଉଲ୍ହିବ, ଏରୋଡ୍ରମ୍ ଫିଲ୍ଡ ହେବ, ଆର୍ ତୁମର ଛୁଆ ଗୁଡ଼ା ଏଠି ବସିକି ହାଇ ଯିବେ ଦୁବାଇ, ଚେନ୍ନାଇ ଯାଇପାରିବେ ପାଖରୁ। ହଏ, ନାଇଁ, ସେମିତି ନାଇଁ କର। ସେମିତି ନାଇଁ? ନାଇଁ। ସେ କହୁଛି ଟିକେ ଜାଗା ସେଠି ଛାଡ଼ିଦେବ, ଆରାମସେ ସେମାନେ କରିଦେବେ, ଆଉ ତୁମର ଏଠି ଲୋକ ସୁବିଧା ରୋଜଗାର ପାଇବେ, ପଇସା ପତ୍ର ଏଠି କମେଇବେ, ଚେନ୍ନାଇ ଯାଇତେ ହେବ ନାହିଁ। ସେ ନାଇଁ, ଏଠି ଆମର ଘରକା ଭାଙ୍ଗିଦେଲେ ଆମେ କାହିଁ ରହିମୁ ବାବା, କୁହ ନା, ତୁମେ ନି କୁହ। ପଇସା ଦେବ ଗୋ ସେ। ପଇସା ଦେଲେ ପଇସା କା କି କରମୁ? ଘର କରବ, ବିଲ୍ଡିଂ କରବ, ଏଟା ତୁମେ କଚା ଘରେ ରହୁଛ, ସେଟା କଚା ଘରେ ରହୁଛୁ, ଘର କରମୁ, ବିଲ୍ଡିଂ କରମୁ, ଏଇ ବୁଢ଼ୀର କାଳେ। ହଁ। ଏଇନା ଆୟୁର୍ବେଦିକ ଏଠି ପାଖରେ ଚିକିତ୍ସା ହେଇପାରିବ, ଏଟା ପାଖରେ ହେଲେ ସିନା ତୁମେ ଗୋଟେ କରବ। ଆଉ କେତେ ଦୂର କଟକ ଯିବ କି ଚିକିତ୍ସା? ସେଟା ନାଇଁ କହିପାରିମୁ, ଆର ଅଛନ୍ ଆମର ବଡ଼ ବଡ଼ ଲୋକ। ᱱᱚᱝᱠᱟ ᱜᱮ ᱠᱤᱪᱷᱩ ᱜᱟᱱ ᱢᱮᱱᱟᱜ ᱠᱚᱣᱟ ᱟᱭᱳ ᱦᱚᱲ ᱠᱚ, ᱩᱱᱠᱩ ᱠᱚᱣᱟᱜ ᱨᱤᱭᱮᱠᱥᱚᱱ ᱦᱟᱛᱟᱣ ᱧᱚᱜ ᱱᱤᱛᱚᱜ ᱠᱟᱹᱢᱤ ᱠᱚ ᱪᱟᱞᱟᱜ ᱠᱟᱱᱟ ᱯᱟᱞᱮᱱ᱾ ᱟᱨ ᱦᱳᱭ, ᱢᱩᱨᱜᱟᱹ ᱜᱷᱩᱴᱩ ᱨᱮᱱ᱾ ᱦᱚᱞᱟ ᱜᱨᱟᱢ ᱥᱚᱵᱷᱟ ᱦᱩᱭᱱᱟ ᱪᱮ? ᱦᱳᱭ᱾ ᱟᱯᱮ ᱪᱟᱞᱟᱣ ᱟᱯᱮ? ᱦᱳᱭ, ᱪᱟᱞᱟᱣ ᱞᱮᱱᱟ᱾ ᱪᱮᱫ ᱠᱚᱯᱮ ᱞᱟᱹᱭ ᱠᱮᱜᱼᱟ ᱚᱸᱰᱮ? ᱪᱮᱫ ᱠᱚᱯᱮ ᱨᱚᱯᱚᱲᱮᱱᱟ? ᱟᱨ ᱡᱟᱭᱜᱟ ᱯᱮ ᱟᱲᱟᱜᱟ ᱪᱮ ᱵᱟᱝᱟ? ᱵᱟᱝᱟ, ᱵᱟᱞᱮ ᱟᱲᱟᱜᱟ ᱡᱟᱭᱜᱟ ᱠᱚ᱾ ᱪᱮᱫᱟᱜ ᱯᱮ ᱟᱲᱟᱜᱟ? ᱵᱟᱝ, ᱟᱞᱮ ᱚᱠᱟ ᱨᱮᱞᱮ ᱥᱩᱨ ᱨᱮ ᱢᱮᱰᱤᱠᱮᱞ ᱠᱚ ᱵᱮᱱᱟᱣ ᱯᱮ, ᱱᱚᱰᱮ ᱜᱤᱫᱽᱨᱟᱹ ᱨᱟᱱᱚᱜ ᱟᱯᱮ, ᱩᱰᱟᱹᱱ ᱜᱟᱹᱰᱤ ᱥᱩᱨ ᱨᱮ ᱛᱟᱦᱮᱱᱟ, ᱢᱟᱱᱮ ᱡᱟᱦᱟᱸ ᱥᱮᱫ ᱪᱮᱱᱱᱟᱭ, ᱛᱟᱢᱤᱞᱱᱟᱰᱩ ᱜᱤᱫᱽᱨᱟᱹ ᱠᱚ ᱪᱟᱞᱟᱜ ᱠᱟᱱ ᱛᱟᱯᱮ, ᱱᱚᱰᱮ ᱠᱷᱚᱱ ᱯᱩᱨᱟᱹ ᱫᱮᱡ ᱠᱟᱛᱮ ᱠᱚ ᱪᱟᱞᱟᱜᱼᱟ, ᱵᱟᱦᱨᱮ ᱫᱤᱥᱚᱢ ᱜᱚᱴᱟ ᱠᱚ ᱫᱟᱬᱟ ᱫᱟᱲᱮᱭᱟᱜᱼᱟ, ᱥᱩᱨ ᱨᱮ ᱩᱰᱟᱹᱱ ᱜᱟᱹᱰᱤ᱾ ᱪᱟᱞᱟᱜ ᱨᱮᱭᱟᱜ ᱩᱱᱟᱹᱜ ᱤᱭᱟᱹ ᱛᱟᱞᱮ ᱵᱟᱹᱪᱩᱜ ᱟᱹᱱᱤᱡ᱾ ᱟᱨ ᱥᱤᱫᱷᱟᱹ ᱱᱚᱰᱮ ᱵᱚᱱ ᱧᱮᱞᱮᱫ ᱠᱚ ᱛᱟᱦᱮᱸᱫ ᱛᱮᱦᱮᱧ ᱱᱤᱛᱚᱜ ᱚᱱᱟ ᱡᱟᱦᱟᱸ ᱚᱠᱛᱚ ᱵᱚᱱ ᱥᱮᱴᱮᱨ ᱟᱠᱟᱱ ᱫᱚ ᱠᱟᱹᱢᱤ ᱥᱤᱡᱤᱱ ᱠᱟᱱᱟ, ᱟᱭᱢᱟ ᱦᱚᱲ ᱠᱟᱹᱢᱤ ᱠᱚᱠᱚ ᱪᱟᱞᱟᱜ ᱠᱟᱱᱟ, ᱡᱟᱦᱟᱸ ᱞᱮᱠᱟ ᱫᱟᱛᱨᱚᱢ ᱠᱚ ᱟᱛᱮ ᱜᱮ ᱥᱤᱫᱷᱟᱹ ᱵᱚᱱ ᱧᱮᱞᱮᱫ ᱠᱚ ᱛᱟᱦᱮᱸᱫ᱾ ᱟᱹᱵᱤᱱᱟᱜ ᱩᱯᱨᱩᱢ ᱠᱟᱹᱴᱤᱡ ᱱᱟᱥᱮᱱᱟᱜ ᱵᱤᱱ ᱞᱟᱹᱭ ᱧᱚᱜᱟ᱾ ᱟᱹᱞᱤᱧ ᱫᱚ ᱢᱩᱨᱜᱟᱹ ᱜᱷᱩᱴᱩ ᱛᱟᱹᱞᱤᱧ ᱟᱹᱛᱩ ᱫᱚ, ᱟᱨ ᱧᱩᱛᱩᱢ ᱛᱟᱹᱞᱤᱧ ᱫᱚ ᱢᱟᱞᱚᱛᱤ ᱢᱩᱨᱢᱩ᱾ ᱢᱟᱞᱚᱛᱤ ᱢᱩᱨᱢᱩ᱾ ᱦᱳᱭ᱾ ᱮᱱᱠᱷᱟᱱ ᱦᱚᱞᱟ ᱜᱨᱟᱢ ᱥᱚᱵᱷᱟ ᱦᱩᱭᱱᱟ? ᱦᱳᱭ, ᱦᱩᱭᱱᱟ᱾ ᱮᱱᱠᱷᱟᱱ ᱟᱯᱮ ᱪᱮᱫ ᱯᱮ ᱢᱮᱱᱮᱫᱼᱟ, ᱟᱲᱟᱜᱟ ᱯᱮ ᱪᱮ ᱵᱟᱝᱟ? ᱵᱟᱝ, ᱟᱞᱮ ᱫᱚ ᱵᱟᱞᱮ ᱟᱲᱟᱜᱟ᱾ ᱮᱨᱳᱰᱨᱟᱢ ᱥᱩᱨ ᱨᱮ ᱦᱩᱭ ᱞᱮᱱᱠᱷᱟᱱ ᱠᱚ ᱞᱟᱹᱭᱮᱫᱼᱟ, ᱥᱚᱨᱠᱟᱨᱮ ᱢᱮᱱᱮᱫᱼᱟ, ᱥᱟᱱᱟᱢ ᱞᱮᱠᱟᱱᱟᱜ ᱥᱩᱵᱤᱫᱷᱟᱭ ᱮᱢᱟ ᱯᱮᱭᱟ, ᱢᱮᱰᱤᱠᱮᱞ ᱠᱷᱚᱱ ᱮᱦᱚᱵ ᱠᱟᱛᱮ ᱥᱠᱩᱞ ᱠᱚᱨᱮ ᱦᱚᱸ ᱡᱚᱛᱚᱣᱟᱜ ᱥᱩᱵᱤᱫᱷᱟ᱾ ᱵᱟᱝ, ᱟᱞᱮ ᱫᱚ ᱵᱟᱞᱮ ᱟᱲᱟᱜᱟ᱾ ᱢᱮᱱᱟᱜᱼᱟ, ᱦᱟᱱᱮ ᱜᱟᱹᱢᱵᱷᱟᱹᱨᱤᱭᱟᱹ ᱵᱤᱨ ᱠᱚ ᱢᱮᱱᱟᱜᱼᱟ, ᱦᱟᱸᱰᱮ ᱫᱩᱵᱽᱞᱟᱹ ᱵᱤᱨ ᱠᱚ ᱢᱮᱱᱟᱜᱼᱟ᱾ ᱡᱩᱫᱤ ᱩᱱᱟᱹᱜ ᱜᱮ ᱫᱟᱲᱮᱭᱟᱜ ᱠᱟᱱᱟ ᱥᱚᱨᱠᱟᱨ, ᱮᱱᱠᱷᱟᱱ ᱚᱱᱟ ᱠᱚᱨᱮ ᱠᱚᱨᱟᱣ ᱢᱟᱭ᱾ ᱟᱫᱚ ᱚᱱᱛᱮ ᱨᱮᱯᱮ ᱡᱷᱟᱹᱞᱩᱜᱼᱟ, ᱮᱱᱠᱷᱟᱱ ᱟᱯᱮ ᱱᱚᱣᱟ ᱥᱩᱨ ᱨᱮ ᱞᱟᱹᱭ ᱟᱭᱩᱨᱵᱮᱫᱤᱠ ᱢᱮᱰᱤᱠᱮᱞ ᱱᱚᱰᱮ ᱥᱩᱨ ᱨᱮ ᱠᱚᱨᱟᱣ ᱯᱮ ᱠᱷᱟᱱ ᱵᱟᱲᱜᱮ ᱥᱩᱨ ᱨᱮ ᱟᱯᱮ ᱯᱮ ᱵᱟᱝ, ᱟᱞᱮ ᱵᱟᱲᱜᱮ ᱥᱩᱨ ᱨᱮ ᱫᱚᱨᱠᱟᱨ ᱛᱟᱞᱮ ᱵᱟᱹᱪᱩᱜ ᱟᱹᱱᱤᱡ᱾ ᱟᱨ ᱚᱱᱟ ᱩᱰᱟᱹᱜ ᱜᱟᱹᱰᱤ ᱨᱮᱦᱚᱸ ᱫᱮᱡᱚᱜ ᱞᱟᱹᱜᱤᱫ ᱛᱟᱞᱮ ᱫᱟᱲᱮ ᱦᱚᱸ ᱛᱟᱞᱮ ᱵᱟᱹᱪᱩᱜ ᱟᱹᱱᱤᱡ᱾ ᱟᱞᱮ ᱫᱚ ᱱᱚᱰᱮ ᱫᱚ ᱵᱟᱞᱮ ᱟᱲᱟᱜᱟ᱾ ᱟᱞᱮ ᱫᱚ ᱦᱟᱥᱟ ᱟᱨ ᱵᱷᱟᱥᱟ ᱫᱚ ᱛᱤᱥ ᱦᱚᱸ ᱵᱟᱞᱮ ᱟᱲᱟᱜᱟ ᱱᱚᱣᱟ ᱢᱩᱨᱜᱟᱹ ᱟᱹᱛᱩ ᱨᱮ᱾ ᱟᱫᱚ ᱚᱱᱟ ᱢᱟ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱮᱱᱠᱷᱟᱱ ᱚᱱᱟ ᱜᱮᱯᱮ ᱦᱚᱞᱟ, ᱚᱱᱟ ᱜᱮᱯᱮ ᱞᱟᱹᱭ ᱯᱷᱟᱭᱱᱮᱞ ᱟᱫ ᱠᱚᱣᱟ? ᱦᱳᱭ, ᱟᱞᱮ ᱫᱚ ᱦᱟᱥᱟ ᱟᱨ ᱵᱷᱟᱥᱟ ᱫᱚ ᱵᱟᱞᱮ ᱟᱲᱟᱜᱟ ᱟᱞᱮ ᱫᱚ᱾ ᱚᱱᱟ ᱤᱫᱤ ᱠᱟᱛᱮᱫ ᱜᱮ ᱥᱤᱫᱷᱟᱹ ᱡᱟᱦᱟᱸ ᱞᱮᱠᱟ ᱟᱯᱰᱮᱴ ᱵᱚᱱ ᱦᱟᱛᱟᱣᱮᱫ ᱛᱟᱦᱮᱸᱫ, ᱡᱟᱦᱟᱸ ᱞᱮᱠᱟ ᱜᱨᱟᱣᱩᱱᱰ ᱨᱮ ᱥᱤᱫᱷᱟᱹ ᱵᱚᱱ ᱦᱮᱡ ᱞᱮᱱ ᱛᱟᱦᱮᱸᱫ, ᱱᱚᱰᱮ ᱢᱤᱫ ᱵᱟᱨ ᱦᱚᱲ ᱟᱭᱳ ᱦᱚᱲ ᱠᱚᱣᱟᱜ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ, ᱡᱟᱦᱟᱸ ᱞᱮᱠᱟ ᱵᱟᱵᱟ ᱦᱚᱲ ᱠᱚᱣᱟᱜ ᱵᱚᱱ ᱦᱟᱛᱟᱣᱮᱫ ᱛᱟᱦᱮᱸᱫ, ᱴᱷᱤᱠ ᱚᱱᱠᱟ ᱜᱮ ᱛᱮᱦᱮᱧ ᱟᱭᱳ ᱦᱚᱲ ᱠᱚᱣᱟᱜ ᱥᱤᱫᱷᱟᱹ ᱥᱤᱫᱷᱟᱹ ᱱᱚᱰᱮ ᱨᱚᱠ ᱴᱷᱚᱠ ᱠᱚ ᱢᱟᱱᱟᱭᱟ, ᱢᱩᱨᱜᱟᱹ ᱜᱷᱩᱴᱩ ᱨᱮ ᱡᱟᱦᱟᱸ ᱛᱤᱱᱟᱹᱜ ᱜᱮ ᱮᱨᱳᱰᱨᱚᱢ ᱢᱮᱱᱟᱜᱼᱟ, ᱱᱤᱭᱟᱹ ᱵᱷᱤᱛᱤᱨ ᱨᱮᱜᱮ ᱥᱤᱢᱤᱛᱚ ᱛᱟᱦᱮᱱ ᱢᱟ᱾ ᱱᱚᱪᱮᱛ ᱱᱚᱣᱟ ᱠᱷᱚᱱ ᱥᱮᱬᱟ ᱪᱮ ᱱᱚᱣᱟ ᱠᱚ ᱥᱚᱢᱯᱨᱚᱥᱟᱨᱚᱱ ᱞᱟᱹᱜᱤᱫ ᱥᱚᱨᱠᱟᱨ ᱟᱞᱚᱭ ᱨᱤᱠᱟᱹᱭ ᱢᱟ᱾ ᱱᱚᱣᱟ ᱠᱚ ᱤᱫᱤ ᱠᱟᱛᱮ ᱜᱮ ᱜᱟᱹᱦᱤᱨ ᱟᱯᱰᱮᱴ ᱵᱚᱱ ᱦᱟᱛᱟᱣᱮᱫ ᱛᱟᱦᱮᱸᱫ, ᱡᱟᱦᱟᱸ ᱞᱮᱠᱟ ᱱᱚᱰᱮ ᱟᱭᱩᱨᱵᱮᱫᱤᱠ ᱢᱮᱰᱤᱠᱮᱞ ᱠᱚᱞᱮᱡᱽ ᱦᱩᱭᱩᱜᱚᱜᱼᱟ ᱪᱮ ᱱᱚᱣᱟ ᱠᱚ ᱤᱫᱤ ᱠᱟᱛᱮ ᱱᱩᱠᱩ ᱟᱠᱚᱣᱟᱜ ᱢᱚᱱᱮ ᱨᱮ ᱚᱥᱚᱱᱛᱳᱥ ᱢᱮᱱᱟᱜ ᱟᱠᱟᱫ ᱪᱮ ᱛᱮᱦᱮᱧ ᱜᱟᱹᱦᱤᱨ ᱟᱹᱲᱤᱥ ᱢᱮᱱᱟᱜ ᱟᱠᱟᱫ ᱛᱟᱠᱚᱣᱟ᱾ ᱱᱚᱣᱟ ᱠᱚ ᱡᱩᱫᱤ ᱰᱮᱵᱷᱞᱚᱯ ᱨᱮᱱᱟᱜ ᱩᱱᱟᱹᱝ ᱜᱮ ᱢᱮᱱᱟᱜᱼᱟ, ᱡᱟᱦᱟᱸ ᱡᱟᱭᱜᱟ ᱨᱮ ᱠᱷᱟᱥ ᱡᱟᱭᱜᱟ ᱠᱚ ᱢᱮᱱᱟᱜ ᱟᱠᱟᱫᱼᱟ, ᱡᱟᱦᱟᱸ ᱨᱮ ᱥᱮᱬᱟ ᱡᱟᱭᱜᱟ ᱢᱮᱱᱟᱜ ᱟᱠᱟᱫᱼᱟ, ᱚᱱᱟ ᱡᱟᱭᱜᱟ ᱧᱮᱞ ᱠᱟᱛᱮ ᱡᱟᱦᱟᱸ ᱨᱮ ᱦᱚᱲ ᱟᱞᱚ ᱠᱚ ᱚᱥᱩᱵᱤᱫᱷᱟᱜ ᱢᱟ, ᱱᱚᱝᱠᱟᱱ ᱡᱟᱭᱜᱟ ᱨᱮ ᱠᱚᱨᱟᱣ ᱢᱟ᱾ ᱮᱱᱛᱮ ᱨᱮᱦᱚᱸ ᱱᱚᱣᱟ ᱟᱞᱮᱭᱟᱜ ᱮᱨᱤᱭᱟ ᱨᱮ ᱪᱮ ᱟᱠᱚᱣᱟᱜ ᱚᱱᱟ ᱚᱲᱟᱜ ᱫᱩᱣᱟᱹᱨ ᱨᱟᱹᱯᱩᱫ ᱠᱟᱛᱮ ᱟᱞᱚᱭ ᱠᱚᱨᱟᱣ ᱢᱟ, ᱥᱤᱫᱷᱟᱹ ᱥᱤᱫᱷᱤ ᱠᱚ ᱢᱟᱱᱟᱭᱮᱫ ᱛᱟᱦᱮᱸᱫ᱾